ᱥᱟᱹᱨᱤᱜᱮ ᱛᱤᱨᱮ ᱡᱤᱥᱩ ᱴᱷᱮᱱ ᱵᱚᱱ ᱥᱩᱨ ᱞᱮᱱᱠᱷᱟᱡ, ᱩᱱᱤᱭᱟᱜ ᱢᱟᱭᱟᱢ ᱥᱩᱨ ᱨᱮᱵᱚᱱ ᱦᱮᱡ ᱞᱮᱱᱠᱷᱟᱡ, ᱮᱠᱮᱱ ᱡᱤᱥᱩ ᱢᱟᱹᱥᱤᱭᱟᱜ ᱢᱟᱭᱟᱢ ᱜᱮ ᱟᱵᱚᱣᱟᱜ ᱡᱚᱛᱚ ᱠᱟᱹᱭ ᱵᱚᱱ ᱧᱮᱞ ᱫᱟᱲᱮᱭᱟᱜᱼᱟ ᱡᱮ ᱥᱟᱯᱷᱟ ᱩᱛᱟᱹᱨᱚᱜᱼᱟ᱾ ᱦᱳᱯ ᱯᱷᱚᱨ ᱥᱟᱱᱛᱟᱲ ᱪᱮᱱᱮᱞ ᱧᱮᱧᱮᱞ ᱠᱟᱱ ᱡᱚᱛᱚ ᱠᱚ ᱤᱧᱟᱹᱜ ᱢᱟᱹᱥᱤ ᱡᱚᱦᱟᱨ᱾ ᱪᱟᱞᱟᱣᱮᱱ ᱫᱷᱟᱣ ᱟᱵᱚ ᱫᱚ ᱵᱚᱱᱫᱳᱵᱚᱥ ᱨᱮᱭᱟᱜ ᱵᱷᱚᱨ ᱵᱟᱵᱚᱫ ᱛᱮ ᱤᱧ ᱞᱟᱹᱭᱟᱫ ᱵᱚᱱ ᱛᱟᱦᱮᱸ ᱠᱟᱱᱟ᱾ ᱟᱨ ᱛᱤᱱᱟᱹᱜ ᱦᱚᱲ ᱯᱮ ᱟᱸᱡᱚᱢ ᱞᱮᱫᱟ ᱥᱮ ᱵᱟᱯᱮ ᱟᱸᱡᱚᱢ ᱞᱮᱫᱟ, ᱵᱟᱹᱧ ᱵᱟᱰᱟᱭᱟ᱾ ᱟᱨ ᱛᱮᱦᱮᱧ ᱫᱚ ᱚᱸᱰᱮ ᱠᱷᱚᱱ ᱞᱟᱦᱟ ᱠᱟᱛᱮ ᱵᱚᱱᱫᱳᱵᱚᱥ ᱵᱷᱚᱨ ᱨᱮ ᱵᱮᱱᱟᱣ ᱛᱟᱦᱮᱱ ᱵᱟᱵᱚᱫ ᱛᱮ ᱤᱧ ᱞᱟᱹᱭ ᱟᱵᱚᱱᱟ᱾ ᱪᱟᱞᱟᱣᱮᱱ ᱫᱷᱟᱣ ᱤᱧ ᱞᱟᱹᱭᱟᱫ ᱵᱚᱱ ᱛᱟᱦᱮᱸ ᱠᱟᱱᱟ ᱵᱚᱱᱫᱳᱵᱚᱥ ᱵᱷᱚᱨ, ᱟᱨ ᱱᱤᱭᱟᱹ ᱫᱷᱟᱣ ᱫᱚ ᱟᱵᱚ ᱤᱧ ᱞᱟᱹᱭ ᱟᱵᱚᱱᱟ ᱵᱚᱱᱫᱳᱵᱚᱥ ᱵᱷᱚᱨ ᱨᱮ ᱵᱮᱱᱟᱣ ᱛᱟᱦᱮᱱ ᱵᱟᱵᱚᱫ ᱛᱮ᱾ ᱟᱫᱚ ᱚᱠᱚᱭ ᱛᱮᱦᱮᱧ ᱯᱟᱹᱦᱤᱞ ᱫᱷᱟᱣ ᱱᱚᱣᱟ ᱤᱧᱟᱹᱜ ᱠᱟᱛᱷᱟ ᱯᱮ ᱟᱸᱡᱚᱢᱮᱫ ᱠᱟᱱ ᱥᱮ ᱪᱟᱞᱟᱣᱮᱱ ᱫᱷᱟᱣ ᱵᱟᱯᱮ ᱟᱸᱡᱚᱢ ᱞᱮᱫ, ᱟᱯᱮ ᱠᱚ ᱞᱟᱹᱜᱤᱫ ᱢᱤᱫ ᱵᱟᱨ ᱫᱚᱲᱦᱟ ᱛᱮ ᱞᱟᱹᱭ ᱯᱮ ᱥᱟᱱᱟᱭᱮᱫᱤᱧ ᱠᱟᱱᱟ᱾ ᱱᱚᱣᱟ ᱵᱚᱱᱫᱳᱵᱚᱥ ᱫᱚ ᱪᱮᱫ ᱠᱟᱱᱟ? ᱵᱚᱱᱫᱳᱵᱚᱥ ᱵᱷᱚᱨ ᱟᱯᱮ ᱫᱚᱯᱮ ᱦᱩᱫᱤᱥ ᱫᱟ ᱥᱮ ᱪᱮᱫ ᱠᱟᱱᱟ ᱱᱚᱣᱟ ᱫᱚ? ᱵᱚᱱᱫᱳᱵᱚᱥ ᱫᱚ ᱵᱟᱨ ᱦᱚᱲ ᱛᱟᱞᱟ ᱨᱮᱭᱟᱜ ᱚᱠᱟᱴᱟᱜ ᱮᱜᱽᱨᱤᱢᱮᱱᱴ ᱠᱟᱱ, ᱵᱟᱨ ᱦᱚᱲ ᱛᱟᱞᱟ ᱨᱮᱭᱟᱜ ᱚᱠᱟᱴᱟᱜ ᱜᱚᱴᱟ ᱩᱨᱤᱡ ᱠᱟᱱ, ᱵᱟᱨ ᱦᱚᱲ ᱛᱟᱞᱟ ᱨᱮ ᱚᱠᱟᱴᱟᱜ ᱠᱩᱥᱤ ᱛᱮᱠᱤᱱ ᱨᱟᱹᱡᱤ ᱠᱟᱱ, ᱱᱚᱣᱟ ᱜᱮ ᱟᱵᱚ ᱫᱚ ᱵᱚᱱᱫᱳᱵᱚᱥ ᱵᱷᱚᱨ ᱵᱚᱱ ᱢᱮᱛᱟᱜ ᱠᱟᱱᱟ᱾ ᱟᱨ ᱱᱚᱣᱟ ᱵᱚᱱᱫᱳᱵᱚᱥ ᱫᱚ ᱤᱥᱚᱨ ᱵᱟᱵᱟ ᱥᱮ ᱱᱚᱣᱟ ᱵᱚᱱᱫᱳᱵᱚᱥ ᱫᱚ ᱤᱥᱚᱨ ᱵᱟᱵᱟ ᱚᱠᱚᱭ ᱥᱚᱸᱜᱮ ᱡᱚᱛᱚ ᱠᱷᱚᱱ ᱞᱟᱦᱟ ᱨᱮ ᱮ ᱵᱟᱸᱫᱷᱟᱣ ᱞᱮᱫᱟ? ᱡᱩᱫᱤ ᱵᱟᱭᱵᱮᱞ ᱨᱮᱵᱚᱱ ᱧᱮᱞ ᱞᱮᱠᱷᱟᱱ, ᱟᱵᱚ ᱵᱚᱱ ᱧᱮᱞ ᱞᱮᱫᱟ ᱚᱠᱟᱴᱟᱜ ᱵᱚᱱᱫᱳᱵᱚᱥ ᱵᱷᱚᱨ ᱟᱵᱚ ᱴᱷᱮᱱ ᱥᱮᱴᱮᱨᱮᱱ, ᱚᱱᱟ ᱵᱚᱱᱫᱳᱵᱚᱥ ᱵᱷᱚᱨ ᱨᱮᱭᱟᱜ ᱮᱛᱚᱦᱚᱵ ᱫᱚ ᱤᱥᱚᱨ ᱵᱟᱵᱟ ᱟᱵᱨᱟᱦᱟᱢ ᱮ ᱮᱢᱟᱫᱮ ᱛᱟᱦᱮᱸ ᱠᱟᱱᱟ᱾ ᱟᱵᱨᱟᱦᱟᱢ ᱥᱟᱶᱛᱮ ᱤᱥᱚᱨ ᱵᱟᱵᱟ ᱫᱚ ᱵᱚᱱᱫᱳᱵᱚᱥ ᱮ ᱵᱟᱸᱫᱷᱟᱣ ᱞᱮᱫᱟ᱾ ᱡᱩᱫᱤ ᱟᱵᱚ ᱫᱚ ᱡᱮᱱᱮᱥᱤᱥ ᱚᱱᱟ ᱨᱮᱭᱟᱜ 12 ᱦᱟᱹᱴᱤᱧ ᱯᱟᱹᱦᱤᱞᱟᱜ ᱠᱟᱹᱞᱤ ᱠᱷᱚᱱ ᱛᱮᱥᱟᱨᱟᱜ ᱠᱟᱹᱞᱤ ᱫᱷᱟᱹᱵᱤᱡ, ᱟᱨ ᱡᱮᱱᱮᱥᱤᱥ ᱚᱱᱟ ᱨᱮᱭᱟᱜ 15 ᱦᱟᱹᱴᱤᱧ ᱯᱟᱹᱦᱤᱞᱟᱜ ᱠᱟᱹᱞᱤ ᱵᱚᱱ ᱧᱮᱞ ᱞᱮᱠᱷᱟᱱ, ᱚᱸᱰᱮ ᱫᱚ ᱪᱮᱫ ᱵᱚᱱ ᱧᱮᱞ ᱮᱫᱟ? ᱚᱸᱰᱮ ᱫᱚ ᱱᱚᱣᱟ ᱜᱮᱵᱚᱱ ᱧᱮᱞ ᱮᱫᱟ ᱡᱮ ᱤᱥᱚᱨ ᱵᱟᱵᱟ ᱫᱚ ᱟᱵᱨᱟᱦᱟᱢᱮ ᱢᱮᱛᱟ ᱫᱮᱭᱟ, "ᱤᱧ ᱫᱚ ᱤᱧ ᱵᱷᱚᱨ ᱟᱢᱟ ᱟᱨ ᱢᱤᱫᱴᱮᱱ ᱢᱟᱨᱟᱝ ᱡᱟᱹᱛᱤᱧ ᱦᱩᱭ ᱦᱚᱪᱚ ᱢᱮᱭᱟ, ᱟᱨ ᱤᱧ ᱫᱚ ᱟᱢ ᱦᱚᱛᱮᱛᱮ ᱫᱷᱟᱹᱨᱛᱤ ᱨᱮᱱ ᱡᱚᱛᱚ ᱡᱟᱹᱛ ᱨᱮᱱ ᱦᱚᱲ ᱠᱚ ᱤᱧ ᱵᱷᱚᱨ ᱟᱠᱚᱣᱟ, ᱯᱨᱤᱛᱷᱤᱵᱤ ᱨᱮᱱ ᱡᱚᱛᱚ ᱡᱟᱹᱛ ᱨᱮᱱ ᱦᱚᱲᱤᱧ ᱵᱷᱚᱨ ᱟᱠᱚᱣᱟ᱾" ᱟᱨ ᱡᱮᱱᱮᱥᱤᱥ 15 ᱦᱟᱹᱴᱤᱧ ᱯᱟᱹᱦᱤᱞᱟᱜ ᱠᱟᱹᱞᱤ ᱨᱮᱫᱚ ᱪᱮᱫ ᱮ ᱢᱮᱛᱟ ᱫᱮᱭᱟ? "ᱤᱧ ᱜᱮ ᱯᱷᱤᱨᱤᱛᱟᱢ ᱟᱨ ᱟᱢᱟᱜ ᱠᱩᱲᱟᱹᱭ ᱫᱚ ᱟᱹᱰᱤ ᱢᱟᱨᱟᱝ᱾" ᱤᱧ ᱜᱮ ᱯᱷᱤᱨᱤᱛᱟᱢ ᱢᱚᱛᱞᱚᱵ ᱫᱚ ᱪᱮᱫ ᱠᱟᱱᱟ? ᱤᱧ ᱜᱮ ᱟᱢ ᱫᱚ ᱤᱧ ᱟᱸᱴ ᱵᱟᱧᱪᱟᱣ ᱢᱮᱭᱟ, ᱢᱩᱥᱠᱤᱞᱟᱜ ᱠᱷᱚᱱ ᱤᱧ ᱟᱸᱴ ᱵᱟᱧᱪᱟᱣ ᱢᱮᱭᱟ᱾ ᱯᱷᱤᱨᱤ ᱫᱚ ᱪᱮᱫ ᱠᱟᱱᱟ? ᱯᱷᱤᱨᱤ ᱫᱚ ᱥᱮᱫᱟᱭ ᱛᱤᱨᱮ ᱛᱟᱨᱣᱟᱲᱤ ᱛᱮᱠᱚ ᱞᱟᱹᱲᱦᱟᱹᱭ ᱠᱟᱱ ᱛᱟᱦᱮᱸ ᱠᱟᱱᱟ, ᱢᱤᱫ ᱛᱤᱨᱮ ᱩᱱᱠᱩ ᱫᱚ ᱟᱰᱚᱱᱟᱜ ᱛᱟᱦᱮᱱ ᱠᱟᱱ ᱛᱟᱠᱚ ᱛᱟᱦᱮᱸ ᱠᱟᱱᱟ᱾ ᱟᱨ ᱚᱱᱟ ᱟᱰᱚᱱᱟᱜ ᱫᱚ ᱪᱮᱫ ᱠᱟᱱᱟ? ᱚᱱᱟ ᱫᱚ ᱢᱮᱲᱦᱮᱫ ᱨᱮᱭᱟᱜ ᱜᱳᱞ ᱜᱮ ᱛᱟᱦᱮᱱ ᱠᱟᱱ ᱛᱟᱦᱮᱸ ᱠᱟᱱᱟ᱾ ᱟᱨ ᱡᱩᱫᱤ ᱡᱟᱦᱟᱸᱭ ᱛᱟᱨᱣᱟᱲᱤ ᱛᱮ ᱱᱚᱝᱠᱟᱭ ᱢᱟᱜᱮ ᱠᱷᱟᱱ, ᱛᱚᱵᱮ ᱚᱱᱟ ᱯᱷᱤᱨᱤ ᱛᱮ ᱚᱱᱟ ᱫᱚ ᱮ ᱫᱟᱨᱟᱢᱮᱫ ᱠᱟᱱ ᱛᱟᱦᱮᱸ ᱠᱟᱱᱟ᱾ ᱛᱚᱵᱮ ᱤᱥᱥᱚᱨ ᱵᱟᱵᱟ ᱫᱚ ᱟᱵᱨᱟᱦᱟᱢᱮ ᱢᱮᱛᱟ ᱫᱮᱭᱟ ᱡᱮ, ᱤᱧ ᱜᱮ ᱯᱷᱤᱨᱤ ᱛᱟᱢ, ᱤᱧ ᱜᱮ ᱟᱢᱨᱮᱱ ᱨᱩᱠᱷᱤᱭᱟᱹᱣᱤᱡ ᱫᱚ᱾ ᱚᱱᱟ ᱤᱥᱥᱚᱨ ᱵᱟᱵᱟᱭ ᱢᱮᱛᱟ ᱫᱮᱭᱟ᱾ ᱤᱱᱟᱹ ᱵᱟᱫ ᱠᱟᱛᱮᱫ ᱤᱥᱥᱚᱨ ᱵᱟᱵᱟ ᱫᱚ ᱚᱱᱟ ᱵᱚᱱᱫᱚᱵᱚᱥ ᱜᱮ ᱩᱱᱤ ᱨᱮᱱ ᱦᱚᱯᱚᱱ ᱤᱥᱦᱟᱠ ᱮ ᱮᱢᱟ ᱫᱮᱭᱟ᱾ ᱚᱱᱟ ᱵᱚᱱᱫᱚᱵᱚᱥ ᱜᱮ ᱩᱱᱤ ᱨᱮᱱ ᱤᱥᱦᱟᱠ ᱨᱮᱱ ᱦᱚᱯᱚᱱ ᱡᱟᱠᱩᱵ ᱥᱮ ᱟᱵᱨᱟᱦᱟᱢ ᱨᱮᱱ ᱜᱚᱲᱚᱢ ᱠᱚᱲᱟ, ᱩᱱᱤ ᱥᱟᱶ ᱛᱮᱦᱚᱸ ᱤᱥᱥᱚᱨ ᱵᱟᱵᱟ ᱫᱚ ᱱᱚᱝᱠᱟᱱᱟᱜ ᱵᱚᱱᱫᱚᱵᱚᱥ ᱮ ᱵᱟᱸᱫᱷᱟᱣ ᱤᱫᱤ ᱠᱮᱫᱟ᱾ ᱟᱨ ᱡᱟᱠᱩᱵ ᱥᱟᱶᱛᱮ ᱪᱮᱫ ᱵᱚᱱᱫᱚᱵᱚᱥ ᱮ ᱵᱟᱸᱫᱷᱟᱣ ᱠᱮᱫᱟ, ᱚᱱᱟ ᱫᱚᱵᱚᱱ ᱧᱮᱞ ᱫᱟᱲᱮᱭᱟᱜᱼᱟ ᱡᱮᱱᱮᱥᱤᱥ ᱟᱜ ᱯᱩᱛᱷᱤ 28 ᱟᱜ ᱦᱟᱹᱴᱤᱧ 14 ᱟᱨ 15 ᱟᱜ ᱠᱟᱹᱞᱤ ᱨᱮ ᱞᱟᱦᱟ ᱫᱚᱢ ᱦᱚᱧ ᱞᱟᱹᱭᱟᱫ ᱯᱮ ᱛᱟᱦᱮᱸ ᱠᱟᱱᱟ᱾ ᱚᱸᱰᱮ ᱪᱮᱫ ᱮ ᱢᱮᱛᱟᱭ ᱠᱟᱱᱟ ᱡᱟᱠᱩᱵ? ᱟᱢ ᱨᱮ ᱟᱨ ᱟᱢ ᱨᱮᱱ ᱵᱚᱸᱥ ᱠᱚ ᱫᱷᱟᱹᱨᱛᱤ ᱨᱮᱱ ᱵᱷᱚᱨᱟᱱ ᱠᱚ ᱦᱩᱭᱩᱜᱼᱟ, ᱵᱟᱹᱧ ᱵᱟᱹᱜᱤ ᱜᱤᱰᱤ ᱠᱟᱢᱟ, ᱟᱢ ᱛᱩᱞᱩᱡ ᱤᱧ ᱛᱟᱦᱮᱱᱟ, ᱥᱟᱱᱟᱢ ᱴᱷᱟᱹᱭ ᱨᱮᱧ ᱦᱚᱨᱦᱚ ᱡᱟᱸᱜᱮ ᱢᱮᱭᱟ᱾ ᱟᱢ ᱛᱩᱞᱩᱡ ᱤᱧ ᱛᱟᱦᱮᱱᱟ, ᱵᱷᱚᱨ ᱟᱢᱟᱹᱧ ᱟᱨ ᱤᱱᱟᱹ ᱵᱟᱫ ᱥᱟᱱᱟᱢ ᱴᱷᱟᱹᱭ ᱨᱮ ᱟᱢ ᱥᱟᱶᱛᱮ ᱤᱧ ᱛᱟᱦᱮᱱᱟ᱾ ᱟᱨ ᱡᱩᱫᱤ ᱵᱚᱱ ᱧᱮᱞ ᱞᱮᱠᱷᱟᱱ ᱡᱟᱠᱚᱵᱟᱜ ᱡᱤᱭᱚᱱ ᱨᱮ, ᱛᱤᱨᱮ ᱩᱱᱤ ᱫᱚ ᱤᱥᱦᱟᱠᱟᱜ ᱚᱲᱟᱜ ᱠᱷᱚᱱ, ᱟᱡ ᱵᱟᱵᱟᱣᱟᱜ ᱚᱲᱟᱜ ᱠᱷᱚᱱ, ᱩᱱᱤ ᱫᱚ ᱟᱡ ᱢᱟᱢᱟ ᱛᱟᱠᱚ ᱴᱷᱮᱱ ᱮ ᱪᱟᱞᱟᱣ ᱮᱱᱟ᱾ ᱟᱫᱚ ᱚᱸᱰᱮ ᱩᱱᱤ ᱫᱚ 20 ᱵᱚᱪᱷᱚᱨ ᱫᱤᱱ ᱩᱱᱤ ᱫᱚ ᱟᱡ ᱨᱮᱱ ᱦᱚᱧᱦᱟᱨ ᱛᱮᱱ ᱴᱷᱮᱱᱮ ᱠᱷᱟᱴᱟᱣ ᱮᱱᱟ᱾ ᱟᱡ ᱨᱮᱱ ᱵᱟᱨᱭᱟ ᱠᱩᱲᱤ ᱮ ᱵᱟᱯᱞᱟ ᱠᱮᱫ ᱠᱤᱱᱟᱹ, ᱥᱮ ᱵᱚᱱ ᱢᱮᱱ ᱞᱮᱠᱷᱟᱱ ᱞᱟᱵᱟᱱ ᱨᱮᱱ ᱵᱟᱨᱭᱟ ᱠᱩᱲᱤ ᱥᱟᱶᱛᱮ ᱡᱟᱠᱚᱵ ᱫᱚᱭ ᱵᱟᱯᱞᱟᱭᱮᱱᱟ᱾ ᱟᱨ ᱩᱱᱠᱤᱱ ᱵᱟᱱᱟᱨ ᱠᱩᱲᱤ ᱠᱤᱱ ᱵᱟᱯᱞᱟ ᱠᱤᱱ ᱞᱟᱹᱜᱤᱫ 14 ᱵᱚᱪᱷᱚᱨ ᱞᱟᱜᱟᱣ ᱟᱫᱮᱭᱟ, 14 ᱵᱚᱪᱷᱚᱨ ᱞᱟᱜᱟᱣ ᱟᱫᱮᱭᱟ᱾ ᱟᱨ ᱤᱱᱟᱹ ᱵᱟᱫ ᱠᱟᱛᱮᱫ, ᱪᱮᱫ ᱠᱚ ᱢᱮᱛᱟᱜ ᱠᱟᱱᱟ, 6 ᱵᱚᱪᱷᱚᱨ ᱫᱚ ᱩᱱᱤ ᱨᱮᱱ ᱜᱟᱹᱭ ᱰᱟᱝᱨᱟ ᱢᱤᱦᱩ ᱢᱮᱨᱚᱢ ᱠᱚ ᱧᱮᱞ ᱠᱚ ᱞᱟᱹᱜᱤᱫ᱾ ᱱᱚᱰᱮ ᱵᱚᱱ ᱧᱮᱞ ᱞᱮᱠᱷᱟᱱ ᱡᱮ ᱡᱟᱠᱚᱵ, ᱩᱱᱤ ᱫᱚ ᱟᱹᱰᱤ ᱠᱟᱡᱟᱠ ᱮ ᱠᱤᱥᱟᱹᱬ ᱮᱱᱟ᱾ ᱡᱩᱫᱤ ᱡᱮᱱᱮᱥᱤᱥ 30 ᱦᱟᱹᱴᱤᱧ 43 ᱟᱜ ᱠᱟᱹᱞᱤ ᱨᱮᱵᱚᱱ ᱧᱮᱞ ᱞᱮᱠᱷᱟᱱ ᱟᱹᱰᱤ ᱠᱟᱡᱟᱠ ᱮ ᱠᱤᱥᱟᱹᱬ ᱮᱱᱟ᱾ ᱟᱨ ᱩᱱᱤ ᱚᱠᱚᱭ ᱟᱹᱰᱤ ᱠᱟᱡᱟᱠ ᱮ ᱠᱤᱥᱟᱹᱬ ᱮᱱ ᱡᱟᱠᱚᱵ ᱞᱟᱵᱟᱱᱟᱜ ᱚᱲᱟᱜ ᱨᱮ, ᱪᱤᱠᱟᱛᱮᱭ ᱠᱤᱥᱟᱹᱬ ᱮᱱᱟ? ᱟᱹᱰᱤ ᱦᱟᱦᱟᱲᱟ ᱱᱚᱰᱮ ᱵᱚᱱ ᱧᱮᱞ ᱮᱫᱟ ᱢᱤᱫᱴᱮᱡ ᱡᱤᱱᱤᱥ ᱱᱚᱣᱟ, ᱡᱮ 10 ᱫᱷᱟᱣ ᱞᱟᱵᱟᱱ ᱫᱚ ᱡᱟᱠᱚᱵ ᱥᱮ ᱟᱡ ᱨᱮᱱ ᱡᱟᱶᱟᱭ ᱠᱚᱲᱟ 10 ᱫᱷᱟᱣ ᱮᱲᱮ ᱞᱟᱹᱜᱤᱫ ᱮ ᱠᱩᱨᱩᱢᱩᱴᱩ ᱠᱮᱫᱟ᱾ ᱢᱮᱱᱠᱷᱟᱱ 10 ᱫᱷᱟᱣ ᱮ ᱠᱩᱨᱩᱢᱩᱴᱩ ᱠᱮᱫ ᱨᱮᱦᱚᱸ ᱩᱱᱤ ᱫᱚ ᱵᱟᱭ ᱮᱲᱮ ᱫᱟᱲᱮᱭᱟᱫᱮᱭᱟ᱾ ᱮᱱᱛᱮᱫ ᱤᱥᱥᱚᱨᱟᱜ ᱵᱷᱚᱨ ᱫᱚ ᱩᱱᱤ ᱥᱟᱶᱛᱮ ᱛᱟᱦᱮᱸ ᱠᱟᱱᱟ, ᱤᱥᱥᱚᱨᱟᱜ ᱨᱩᱠᱷᱤᱭᱟᱹ ᱫᱚ ᱩᱱᱤ ᱥᱟᱶᱛᱮ ᱛᱟᱦᱮᱸ ᱠᱟᱱᱟ, ᱟᱨ ᱚᱱᱟᱛᱮ ᱩᱱᱤ ᱫᱚ ᱮ ᱠᱤᱥᱟᱹᱬ ᱤᱫᱤᱭᱮᱱᱟ᱾ ᱟᱨ ᱡᱩᱫᱤ ᱤᱥᱥᱚᱨ ᱵᱟᱵᱟ ᱩᱱᱤ ᱥᱟᱶᱛᱮ ᱵᱟᱭ ᱛᱟᱦᱮᱱ ᱠᱷᱟᱱ, 31 ᱡᱮᱱᱮᱥᱤᱥᱟᱜ ᱯᱩᱛᱷᱤ 41ᱟᱜ ᱠᱟᱹᱞᱤ ᱟᱨ 42ᱟᱜ ᱠᱟᱹᱞᱤ ᱨᱮᱵᱚᱱ ᱧᱮᱞ ᱞᱮᱠᱷᱟᱱ, ᱚᱸᱰᱮ ᱮ ᱢᱮᱱᱫᱟ ᱡᱟᱠᱚᱵ, ᱡᱩᱫᱤ ᱤᱧ ᱥᱟᱶᱛᱮ ᱤᱥᱥᱚᱨ ᱵᱟᱭ ᱛᱟᱦᱮᱱ ᱠᱷᱟᱱ, ᱟᱢ ᱫᱚ ᱮᱠᱮᱱ ᱛᱤ, ᱟᱢ ᱫᱚ ᱱᱚᱰᱮ ᱠᱷᱚᱱᱮᱢ ᱠᱩᱞ ᱨᱩᱣᱟᱹᱲ ᱠᱤᱧᱟᱹ᱾ ᱱᱚᱣᱟ ᱫᱚ ᱞᱟᱦᱟ ᱫᱚᱢ ᱨᱮᱧ ᱞᱟᱹᱭᱟᱫ ᱵᱚᱱ ᱛᱟᱦᱮᱸ ᱠᱟᱱᱟ᱾ ᱟᱨ ᱱᱚᱣᱟ ᱦᱚᱸᱧ ᱢᱮᱛᱟᱫ ᱵᱚᱱ ᱛᱟᱦᱮᱸ ᱠᱟᱱᱟ ᱡᱮ ᱛᱤᱱᱟᱹᱜ ᱵᱷᱟᱜᱮ ᱦᱩᱭ ᱠᱚᱜᱼᱟ ᱡᱮ ᱟᱵᱚ ᱦᱚᱲ ᱡᱟᱹᱛ ᱠᱚ ᱚᱠᱚᱭ ᱡᱟᱣ ᱜᱮᱵᱚᱱ ᱮᱲᱮ ᱦᱚᱪᱚᱜ ᱠᱟᱱ, ᱟᱵᱚ ᱦᱚᱲ ᱡᱟᱹᱛ ᱠᱚ ᱚᱠᱚᱭ ᱡᱟᱣ ᱜᱮᱵᱚᱱ ᱯᱚᱥᱲᱟᱣ ᱦᱚᱪᱚᱜ ᱠᱟᱱ, ᱟᱵᱚ ᱦᱚᱲ ᱡᱟᱹᱛ ᱠᱚ ᱠᱷᱟᱴᱟᱣ ᱢᱟ ᱜᱚᱡ ᱠᱷᱟᱴᱟᱣ ᱵᱚᱱ ᱠᱷᱟᱴᱟᱜ ᱠᱟᱱ, ᱢᱮᱱᱠᱷᱟᱱ ᱪᱟᱴᱟᱣ ᱫᱚ ᱵᱟᱵᱚᱱ ᱪᱟᱴᱟᱣ ᱮᱫᱟ᱾ ᱟᱵᱚ ᱵᱚᱱ ᱠᱷᱟᱴᱟᱜ ᱠᱟᱱᱟ, ᱢᱮᱱᱠᱷᱟᱱ ᱮᱴᱟᱜ ᱦᱚᱲ ᱠᱚ ᱠᱤᱥᱟᱹᱬᱚᱜ ᱠᱟᱱᱟ᱾ ᱪᱮᱫᱟᱜ ᱱᱚᱝᱠᱟ ᱦᱩᱭᱩᱜ ᱠᱟᱱᱟ? ᱤᱧ ᱵᱩᱡᱽ ᱨᱮ ᱱᱚᱣᱟ ᱨᱮᱭᱟᱜ ᱢᱤᱫᱴᱮᱱ ᱥᱚᱢᱟᱫᱷᱟᱱ, ᱥᱚᱞᱤᱭᱩᱥᱚᱱ ᱤᱧ ᱧᱮᱞ ᱧᱟᱢᱮᱫ ᱠᱟᱱᱟ, ᱟᱨ ᱚᱱᱟ ᱫᱚ ᱱᱚᱣᱟ ᱠᱟᱱ ᱜᱮᱭᱟ ᱡᱮ ᱛᱤᱱᱨᱮ ᱟᱵᱚ ᱦᱚᱲ ᱠᱚᱫᱚ ᱚᱱᱟ ᱵᱚᱱᱫᱚᱵᱚᱥ ᱵᱷᱚᱨ ᱨᱮ ᱟᱵᱚ ᱫᱚᱵᱚᱱ ᱵᱚᱞᱚᱜᱼᱟ᱾ ᱵᱚᱱᱫᱚᱵᱚᱥ ᱵᱷᱚᱨ ᱚᱠᱟᱴᱟᱜ ᱤᱥᱥᱚᱨ ᱵᱟᱵᱟ ᱟᱡ ᱨᱮᱱ ᱜᱤᱫᱽᱨᱟᱹ ᱠᱚ ᱮᱢᱟ ᱠᱚ ᱞᱟᱹᱜᱤᱫ ᱮ ᱜᱚᱴᱟ ᱩᱨᱤᱡ ᱟᱠᱟᱫ, ᱚᱱᱟ ᱵᱷᱚᱨ ᱨᱮ ᱟᱵᱚ ᱫᱚᱵᱚᱱ ᱥᱮᱞᱮᱫᱚᱜᱼᱟ᱾ ᱛᱚᱵᱮ ᱚᱠᱟᱴᱟᱜ ᱡᱟᱠᱚᱵ ᱥᱚᱸᱜᱮ ᱦᱩᱭᱮᱱ, ᱚᱱᱟ ᱦᱚᱸ ᱟᱵᱚ ᱥᱟᱶᱛᱮ ᱦᱩᱭ ᱫᱟᱲᱮᱭᱟᱜᱼᱟ᱾ ᱦᱚᱲ ᱠᱚ ᱴᱷᱚᱠ ᱵᱚᱱ ᱞᱟᱹᱜᱤᱫ ᱠᱚ ᱠᱩᱨᱩᱢᱩᱴᱩᱭᱟ, ᱦᱚᱲ ᱠᱚ ᱮᱲᱮ ᱵᱚᱱ ᱞᱟᱹᱜᱤᱫ ᱠᱚ ᱠᱩᱨᱩᱢᱩᱴᱩᱭᱟ, ᱢᱮᱱᱠᱷᱟᱱ ᱤᱥᱥᱚᱨ ᱵᱟᱵᱟ ᱟᱵᱚ ᱥᱟᱶᱛᱮ ᱮ ᱛᱟᱦᱮᱱ ᱠᱷᱟᱱ, ᱟᱵᱚ ᱫᱚ ᱚᱱᱟ ᱛᱟᱞᱟ ᱨᱮᱜᱮ ᱟᱵᱚ ᱫᱚᱵᱚᱱ ᱦᱟᱨᱟ ᱵᱩᱨᱩᱜᱼᱟ ᱡᱷᱚᱛᱚ ᱥᱮᱫ ᱞᱮᱠᱟᱛᱮ᱾ ᱟᱫᱚ ᱪᱟᱞᱟᱣᱮᱱ ᱫᱷᱟᱣ ᱚᱱᱟ ᱤᱧ ᱞᱟᱹᱭᱟᱫ ᱵᱚᱱ ᱛᱟᱦᱮᱸ ᱠᱟᱱᱟ, ᱟᱨ ᱱᱤᱭᱟᱹ ᱫᱷᱟᱣ ᱫᱚ ᱱᱚᱣᱟ ᱤᱧ ᱞᱟᱹᱭ ᱟᱵᱚᱱᱟ ᱡᱮ ᱵᱚᱱᱫᱚᱵᱚᱥ ᱵᱷᱚᱨ ᱨᱮ ᱵᱮᱱᱟᱣ ᱛᱟᱦᱮᱱ, ᱪᱮᱫ ᱞᱮᱠᱟᱛᱮ ᱟᱵᱚ ᱫᱚ ᱵᱚᱱᱫᱚᱵᱚᱥ ᱵᱷᱚᱨ ᱨᱮ ᱵᱮᱱᱟᱣ ᱟᱠᱟᱱ ᱵᱚᱱ ᱛᱟᱦᱮᱸ ᱠᱚᱜᱼᱟ᱾ ᱪᱮᱫᱟᱜ ᱱᱚᱣᱟ ᱡᱤᱱᱤᱥ ᱤᱧ ᱞᱟᱹᱭ ᱟᱵᱚᱱ ᱥᱟᱱᱟᱭᱮᱫᱤᱧ ᱠᱟᱱᱟ? ᱮᱱᱛᱮᱫ ᱟᱵᱚ ᱦᱚᱲ ᱠᱚ ᱛᱟᱞᱟᱨᱮ ᱠᱚᱢ ᱥᱮ ᱠᱚᱢ 150 ᱵᱚᱪᱷᱚᱨ ᱞᱟᱦᱟᱨᱮ ᱵᱷᱟᱜᱮ ᱥᱚᱢᱵᱟᱫ ᱫᱚ ᱦᱮᱡ ᱮᱱᱟ᱾ ᱟᱨ ᱩᱱ ᱚᱠᱛᱮ ᱨᱮ ᱟᱹᱰᱤ ᱟᱭᱢᱟ ᱦᱚᱲ ᱫᱚᱠᱚ ᱯᱟᱹᱛᱭᱟᱹᱣ ᱮᱱᱟ ᱯᱨᱚᱵᱷᱩ ᱡᱤᱥᱩ ᱢᱟᱹᱥᱤ ᱨᱮ᱾ ᱯᱨᱚᱵᱷᱩ ᱡᱤᱥᱩ ᱢᱟᱹᱥᱤ ᱨᱮᱠᱚ ᱵᱤᱥᱣᱟᱹᱥ ᱮᱱᱟ᱾ ᱟᱨ ᱟᱹᱰᱤ ᱟᱭᱢᱟ ᱦᱚᱲ ᱫᱚ ᱛᱤᱱᱨᱮ ᱵᱚᱱ ᱧᱮᱞ ᱞᱮᱠᱚ ᱠᱷᱟᱱ, ᱚᱠᱚᱭ ᱩᱱ ᱚᱠᱛᱮ ᱨᱮᱠᱚ ᱵᱤᱥᱣᱟᱹᱥᱮᱱ, ᱩᱱᱠᱩ ᱨᱮᱱ ᱡᱩᱫᱤ ᱵᱚᱸᱥ ᱟᱣᱥᱟ ᱵᱚᱱ ᱧᱮᱞ ᱞᱮᱠᱚ ᱠᱷᱟᱱ, ᱟᱹᱰᱤ ᱟᱭᱢᱟ ᱜᱷᱟᱨᱚᱸᱡᱽ ᱨᱮᱱ ᱦᱚᱲ ᱫᱚ, ᱟᱹᱰᱤ ᱟᱭᱢᱟ ᱵᱚᱸᱥ ᱨᱮᱱ ᱦᱚᱲ ᱫᱚ ᱱᱤᱛ ᱦᱚᱸ ᱟᱭᱢᱟ ᱨᱚᱠᱚᱢ ᱵᱷᱚᱨ ᱩᱱᱠᱩᱣᱟᱜ ᱡᱤᱭᱚᱱ ᱨᱮᱢ ᱧᱮᱞ ᱫᱟᱲᱮᱭᱟᱜᱼᱟ᱾ ᱢᱮᱱᱠᱷᱟᱱ ᱟᱹᱰᱤ ᱟᱭᱢᱟ ᱜᱷᱟᱨᱚᱸᱡᱽ ᱨᱮᱱ ᱵᱚᱸᱥ ᱠᱚᱫᱚ ᱚᱱᱟ ᱵᱷᱚᱨ ᱫᱚ ᱟᱫ ᱟᱠᱟᱱᱮᱢ ᱧᱮᱞ ᱫᱟᱲᱮᱭᱟᱜᱼᱟ᱾ ᱮᱱᱛᱮ ᱛᱤᱱᱨᱮ ᱤᱧ ᱫᱚ ᱥᱟᱱᱛᱟᱞ ᱠᱚᱣᱟᱜ ᱤᱛᱤᱦᱟᱥ ᱤᱧ ᱯᱟᱲᱦᱟᱣᱮᱫ ᱠᱟᱱ ᱛᱟᱦᱮᱸ ᱠᱟᱱᱟ, ᱱᱚᱣᱟ ᱜᱮ ᱤᱧ ᱧᱮᱞ ᱠᱮᱫᱟ ᱡᱮ ᱩᱱᱨᱮ ᱛᱤᱱᱨᱮ ᱯᱨᱚᱵᱷᱩ ᱡᱤᱥᱩ ᱢᱟᱹᱥᱤ ᱛᱟᱭᱚᱢ ᱛᱮ ᱦᱚᱲ ᱦᱚᱯᱚᱱ ᱪᱟᱞᱟᱜ ᱠᱚ ᱮᱦᱚᱵ ᱮᱱᱟ, ᱡᱚᱛᱚ ᱥᱮᱫ ᱞᱮᱠᱟᱛᱮ ᱤᱥᱚᱨ ᱵᱟᱵᱟ ᱫᱚ ᱩᱱᱠᱩᱭ ᱦᱟᱨᱟ ᱨᱟᱠᱟᱵ ᱠᱮᱫ ᱠᱚᱣᱟ᱾ ᱫᱷᱚᱱ ᱫᱩᱨᱤᱵᱽ, ᱴᱟᱠᱟ ᱯᱚᱭᱥᱟ, ᱜᱟᱹᱭ ᱰᱟᱝᱨᱟ, ᱢᱤᱦᱩ ᱢᱮᱨᱚᱢ, ᱟᱱᱟᱡᱽ ᱠᱚ, ᱚᱞᱚᱜ ᱯᱟᱲᱦᱟᱜ ᱥᱮᱫ ᱞᱮᱠᱟᱛᱮ, ᱡᱚᱛᱚ ᱥᱮᱫ ᱞᱮᱠᱟᱛᱮ ᱠᱚ ᱞᱟᱦᱟᱭᱮᱱᱟ᱾ ᱟᱨ ᱩᱱᱠᱩ ᱦᱚᱲ ᱠᱟᱱ ᱜᱮᱠᱚ ᱚᱠᱚᱭ ᱫᱚ ᱱᱚᱠᱨᱤ ᱠᱚᱨᱮ ᱠᱚ ᱪᱟᱞᱟᱣᱮᱱ᱾ ᱢᱮᱱᱠᱷᱟᱱ ᱵᱷᱟᱵᱽᱱᱟ ᱨᱮᱭᱟᱜ ᱠᱟᱛᱷᱟ ᱫᱚ ᱱᱚᱣᱟ ᱠᱟᱱ ᱜᱮᱭᱟ ᱡᱮ ᱟᱹᱰᱤ ᱟᱭᱢᱟ ᱦᱚᱲ ᱫᱚ ᱚᱱᱟ ᱵᱚᱱᱫᱚᱵᱚᱥ ᱨᱮ ᱚᱠᱟᱴᱟᱜ ᱵᱷᱚᱨ ᱛᱟᱦᱮᱸ ᱠᱟᱱ, ᱚᱱᱟ ᱵᱷᱚᱨ ᱵᱟᱠᱚ ᱵᱮᱱᱟᱣ ᱫᱚᱦᱚ ᱫᱟᱲᱮᱭᱟᱫᱟ ᱥᱮ ᱚᱱᱟ ᱵᱟᱠᱚ ᱡᱚᱜᱟᱣ ᱫᱚᱦᱚ ᱫᱟᱲᱮᱭᱟᱫᱟ᱾ ᱟᱫᱚ ᱛᱮᱦᱮᱧ ᱵᱚᱱᱫᱚᱵᱚᱥ ᱵᱷᱚᱨ ᱨᱮ ᱵᱮᱱᱟᱣ ᱛᱟᱦᱮᱱ ᱵᱟᱵᱚᱫ ᱛᱮ ᱛᱤᱨᱮ ᱤᱧ ᱞᱟᱹᱭ ᱟᱵᱚᱱᱟ, ᱟᱯᱮ ᱡᱚᱛᱚ ᱠᱚ ᱱᱚᱣᱟ ᱯᱮ ᱵᱩᱡᱷᱟᱹᱣ ᱫᱟᱲᱮᱭᱟᱜᱼᱟ ᱡᱮ ᱪᱤᱠᱟ ᱞᱮᱠᱟᱛᱮ ᱱᱩᱠᱩ ᱫᱚ ᱚᱱᱟ ᱵᱚᱱᱫᱚᱵᱚᱥ ᱵᱷᱚᱨ ᱠᱚ ᱟᱫ ᱠᱮᱫᱟ᱾ ᱵᱚᱱᱫᱚᱵᱚᱥ ᱵᱷᱚᱨ ᱫᱚ ᱪᱮᱫ ᱠᱟᱱᱟ? ᱪᱮᱫ ᱮ ᱢᱮᱛᱟᱫᱮ ᱛᱟᱦᱮᱸ ᱠᱟᱱᱟ ᱤᱥᱚᱨ ᱵᱟᱵᱟ ᱟᱵᱨᱟᱦᱟᱢ? ᱪᱮᱫ ᱮ ᱢᱮᱛᱟᱫᱮ ᱛᱟᱦᱮᱸ ᱠᱟᱱᱟ ᱤᱥᱚᱨ ᱵᱟᱵᱟ ᱡᱟᱠᱚᱵ? ᱡᱮ ᱟᱢ ᱫᱚᱧ ᱵᱷᱚᱨ ᱟᱢᱟ, ᱟᱢ ᱫᱚ ᱤᱧ ᱨᱩᱠᱷᱤᱭᱟᱹ ᱢᱮᱭᱟ, ᱟᱢ ᱥᱚᱸᱜᱮ ᱤᱧ ᱛᱟᱦᱮᱱᱟ, ᱟᱢ ᱫᱚ, ᱟᱢ ᱨᱮᱱ ᱯᱷᱤᱨᱤ ᱤᱧ ᱦᱩᱭᱩᱜᱼᱟ᱾ ᱱᱚᱣᱟ ᱠᱚ ᱵᱚᱱᱫᱚᱵᱚᱥ ᱵᱷᱚᱨ ᱫᱚ ᱟᱵᱚᱨᱮᱱ ᱦᱚᱲ ᱠᱚ ᱪᱤᱠᱟ ᱛᱮᱠᱚ ᱟᱫ ᱠᱮᱫᱟ? ᱛᱮᱦᱮᱧ ᱱᱚᱣᱟ ᱛᱤᱨᱮᱧ ᱞᱟᱹᱭ ᱵᱚᱱᱟ, ᱚᱱᱟ ᱟᱹᱰᱤ ᱵᱮᱥ ᱛᱮᱵᱚᱱ ᱵᱩᱡᱷᱟᱹᱣ ᱫᱟᱲᱮᱭᱟᱜᱼᱟ᱾ ᱟᱫᱚ ᱚᱱᱟ ᱤᱭᱟᱹᱛᱮ ᱵᱚᱱ ᱧᱮᱞᱟ ᱡᱮᱱᱮᱥᱤᱥ ᱠᱚᱣᱟᱜ ᱯᱩᱛᱷᱤ, ᱚᱱᱟ ᱨᱮᱭᱟᱜ 15ᱟᱜ ᱦᱟᱹᱴᱤᱧ, ᱚᱱᱟ ᱨᱮᱭᱟᱜ 6 ᱠᱟᱹᱞᱤ ᱨᱮ, 15ᱟᱜ ᱦᱟᱹᱴᱤᱧ ᱡᱮᱱᱮᱥᱤᱥ, ᱚᱱᱟ ᱨᱮᱭᱟᱜ 6 ᱠᱟᱹᱞᱤ ᱨᱮ ᱚᱸᱰᱮ ᱟᱵᱚ ᱵᱚᱱ ᱧᱮᱞᱟ᱾ ᱟᱨ ᱱᱚᱰᱮ ᱫᱚ ᱱᱚᱣᱟ ᱵᱚᱱ ᱧᱮᱞᱟ ᱡᱮ ᱪᱮᱫ ᱞᱮᱠᱟᱛᱮ ᱢᱤᱫᱴᱮᱱ ᱦᱚᱲ ᱫᱚ ᱵᱚᱱᱫᱚᱵᱚᱥ ᱵᱷᱚᱨ ᱨᱮ ᱵᱮᱱᱟᱣ ᱟᱠᱟᱱᱮ ᱛᱟᱦᱮᱸ ᱠᱚᱜᱼᱟ᱾ ᱚᱱᱟ ᱵᱚᱱᱫᱚᱵᱚᱥ ᱵᱷᱚᱨ ᱪᱤᱠᱟᱛᱮᱭ ᱡᱚᱜᱟᱣ ᱫᱚᱦᱚ ᱫᱟᱲᱮᱭᱟᱜᱼᱟ? ᱱᱚᱰᱮ ᱡᱮᱱᱮᱥᱤᱥ 15 ᱦᱟᱹᱴᱤᱧ ᱡᱩᱫᱤ 6ᱟᱜ ᱠᱟᱹᱞᱤ ᱨᱮᱵᱚᱱ ᱧᱮᱞ ᱞᱮᱠᱷᱟᱱ, ᱚᱸᱰᱮ ᱫᱚ ᱪᱮᱫ ᱚᱞ ᱠᱟᱱᱟ? ᱟᱵᱨᱟᱦᱟᱢ ᱫᱚ ᱤᱥᱥᱚᱨ ᱨᱮᱭ ᱯᱟᱹᱛᱭᱟᱹᱣ ᱮᱱᱟ ᱟᱨ ᱚᱱᱟ ᱫᱚ ᱫᱷᱚᱨᱚᱢ ᱞᱟᱹᱜᱤᱫ ᱞᱮᱠᱷᱟᱭᱮᱱ ᱛᱟᱭᱟ᱾ ᱟᱵᱨᱟᱦᱟᱢ ᱫᱚ ᱤᱥᱥᱚᱨ ᱨᱮ ᱯᱟᱹᱛᱭᱟᱹᱣ ᱮᱱᱟ ᱥᱮ ᱩᱱᱤ ᱨᱮ ᱵᱤᱥᱣᱟᱹᱥ ᱮᱱᱟ᱾ ᱡᱩᱫᱤ ᱡᱮᱱᱮᱥᱤᱥ 15 ᱦᱟᱹᱴᱤᱧ ᱵᱚᱱ ᱯᱟᱲᱦᱟᱣ ᱞᱮᱠᱷᱟᱱ, ᱟᱵᱨᱟᱦᱟᱢ ᱤᱥᱥᱚᱨ ᱨᱮ ᱮ ᱯᱟᱹᱛᱭᱟᱹᱣ ᱮᱱᱟ, ᱩᱱᱤᱭᱟᱜ ᱠᱟᱛᱷᱟ ᱨᱮ ᱮ ᱯᱟᱹᱛᱭᱟᱹᱣ ᱮᱱᱟ᱾ ᱟᱨ ᱤᱥᱥᱚᱨ ᱵᱟᱵᱟ ᱫᱚ ᱪᱮᱫ ᱮ ᱢᱮᱛᱟᱫᱮ ᱛᱟᱦᱮᱸ ᱠᱟᱱᱟ ᱩᱱᱤ? ᱡᱮ ᱤᱧ ᱫᱚ ᱪᱮᱫ ᱞᱮᱠᱟ ᱥᱮᱨᱢᱟ ᱨᱮ ᱤᱯᱤᱞᱮᱢ ᱧᱮᱞᱮᱫ ᱠᱚ, ᱤᱧ ᱫᱚ ᱟᱢᱟᱜ ᱦᱚᱲᱢᱚ ᱠᱷᱚᱱ ᱩᱰᱩᱠ ᱟᱠᱟᱱ ᱵᱚᱸᱥ ᱠᱚ ᱚᱱᱠᱟ ᱜᱮ ᱱᱚᱣᱟ ᱫᱷᱟᱹᱨᱛᱤ ᱨᱮ ᱤᱧ ᱥᱟᱸᱜᱮ ᱠᱚᱣᱟ᱾ ᱟᱵᱨᱟᱦᱟᱢ ᱚᱠᱚᱭᱴᱟᱜ ᱱᱚᱣᱟ ᱠᱟᱛᱷᱟᱭ ᱟᱸᱡᱚᱢ ᱠᱮᱫ, ᱩᱱ ᱚᱠᱛᱮ ᱨᱮ ᱩᱱᱤ ᱫᱚ ᱦᱟᱲᱟᱢ ᱯᱟᱹᱲᱭᱟᱹ ᱨᱮ ᱮ ᱛᱟᱦᱮᱸ ᱠᱟᱱᱟ᱾ ᱜᱤᱫᱽᱨᱟᱹ ᱡᱟᱱᱟᱢ ᱠᱚ ᱨᱮᱭᱟᱜ ᱫᱟᱲᱮ ᱫᱚ ᱪᱟᱵᱟᱣ ᱟᱠᱟᱱ ᱛᱟᱭ ᱛᱟᱦᱮᱸ ᱠᱟᱱᱟ᱾ ᱢᱮᱱᱠᱷᱟᱱ ᱮᱱ ᱨᱮᱦᱚᱸ ᱩᱱᱤ ᱮ ᱯᱟᱹᱛᱭᱟᱹᱣ ᱮᱱᱟ ᱡᱮ ᱤᱥᱥᱚᱨ ᱵᱟᱵᱟ ᱫᱚ ᱤᱧᱟᱹᱜ ᱦᱚᱲᱢᱚ ᱠᱷᱚᱱ ᱵᱚᱸᱥ ᱮ ᱦᱩᱭ ᱦᱚᱪᱚ ᱫᱟᱲᱮᱭᱟᱠᱚᱣᱟ, ᱟᱨ ᱚᱱᱟ ᱵᱚᱸᱥ ᱫᱚ ᱥᱮᱨᱢᱟ ᱨᱮᱱ ᱤᱯᱤᱞ ᱞᱮᱠᱟ ᱠᱚ ᱦᱩᱭᱩᱜᱼᱟ᱾ ᱚᱱᱟ ᱠᱟᱛᱷᱟ ᱨᱮ ᱮ ᱯᱟᱹᱛᱭᱟᱹᱣ ᱮᱱᱟ᱾ ᱟᱹᱰᱤ ᱵᱮᱯᱟᱹᱛᱭᱟᱹᱜ ᱠᱟᱛᱷᱟ ᱨᱮ ᱟᱵᱨᱟᱦᱟᱢ ᱫᱚ ᱮ ᱯᱟᱹᱛᱭᱟᱹᱣ ᱮᱱᱟ᱾ ᱟᱨ ᱛᱤᱱᱨᱮ ᱟᱵᱚ ᱫᱚ ᱱᱚᱝᱠᱟᱱᱟᱜ ᱯᱟᱹᱛᱭᱟᱹᱣ ᱟᱵᱚᱨᱮ ᱛᱟᱦᱮᱱ ᱛᱟᱵᱚᱱᱟ, ᱚᱱᱮ ᱚᱱᱟ ᱯᱟᱹᱛᱭᱟᱹᱣ ᱜᱮ ᱫᱷᱚᱨᱚᱢ ᱠᱚ ᱢᱮᱛᱟᱜ ᱠᱟᱱᱟ᱾ ᱥᱮ ᱱᱚᱰᱮ ᱮ ᱢᱮᱱᱫᱟ, ᱚᱱᱟ ᱫᱚ ᱫᱷᱚᱨᱚᱢ ᱞᱟᱹᱜᱤᱫ ᱞᱮᱠᱷᱟᱭᱮᱱ ᱛᱟᱭᱟ᱾ ᱤᱥᱥᱚᱨ ᱥᱟᱢᱟᱝ ᱨᱮ ᱚᱱᱮ ᱚᱱᱠᱟᱱᱟᱜ ᱯᱟᱹᱛᱭᱟᱹᱣ, ᱚᱠᱟᱴᱟᱜ ᱵᱮᱯᱟᱹᱛᱭᱟᱹᱜ ᱠᱟᱛᱷᱟ ᱨᱮ ᱯᱟᱹᱛᱭᱟᱹᱣ ᱮᱱ, ᱚᱱᱠᱟᱱᱟᱜ ᱠᱟᱛᱷᱟ ᱨᱮ ᱯᱟᱹᱛᱭᱟᱹᱣ ᱜᱮ ᱫᱷᱚᱨᱚᱢ ᱫᱚ ᱵᱚᱱ ᱢᱮᱛᱟᱜ ᱠᱟᱱᱟ᱾ ᱛᱚᱵᱮ ᱛᱮᱦᱮᱧ ᱱᱚᱣᱟ ᱵᱚᱱ ᱧᱮᱞᱟ, ᱱᱚᱝᱠᱟ ᱞᱮᱠᱟᱛᱮ ᱯᱟᱹᱛᱭᱟᱹᱣ ᱨᱮᱭᱟᱜ ᱢᱟᱱᱮ ᱫᱚ ᱠᱟᱱᱟ, ᱯᱟᱹᱛᱭᱟᱹᱣ ᱨᱮ ᱛᱟᱦᱮᱸ ᱠᱟᱱ ᱛᱟᱦᱮᱱ, ᱦᱩᱠᱩᱢ ᱵᱟᱛᱟᱣ ᱦᱚᱛᱮᱛᱮ ᱚᱱᱟ ᱥᱚᱫᱚᱨ᱾ ᱯᱟᱹᱛᱭᱟᱹᱣ ᱨᱮ ᱛᱟᱦᱮᱸ ᱠᱟᱱ ᱛᱟᱦᱮᱱ ᱫᱚ ᱪᱮᱫ ᱞᱮᱠᱟ ᱠᱟᱱᱟ? ᱟᱢ ᱫᱚ ᱢᱤᱫ ᱜᱷᱟᱹᱲᱤᱢ ᱯᱟᱹᱛᱭᱟᱹᱣ ᱮᱱᱟ, ᱛᱷᱚᱲᱟ ᱫᱤᱱ ᱯᱟᱹᱛᱭᱟᱹᱣ ᱨᱮᱢ ᱛᱟᱦᱮᱸᱭᱮᱱᱟ, ᱟᱨ ᱤᱱᱟᱹ ᱵᱟᱫ ᱫᱚ ᱚᱱᱟ ᱯᱟᱹᱛᱭᱟᱹᱣ ᱟᱢᱮᱢ ᱟᱫ ᱠᱮᱫᱟ, ᱟᱨ ᱮᱴᱟᱜ ᱟᱹᱰᱤ ᱟᱭᱢᱟ ᱨᱚᱠᱚᱢ ᱦᱩᱠᱩᱢ ᱟᱢᱮᱢ ᱮᱢ ᱦᱚᱪᱚ ᱟᱠᱟᱱ, ᱚᱱᱟ ᱫᱚ ᱵᱟᱢ ᱵᱟᱛᱟᱣ ᱮᱫᱟ᱾ ᱟᱵᱨᱟᱦᱟᱢ ᱚᱠᱟᱴᱟᱜ ᱯᱟᱹᱛᱭᱟᱹᱣ ᱛᱟᱦᱮᱸ ᱠᱟᱱ ᱛᱟᱭ, ᱚᱱᱟ ᱯᱟᱹᱛᱭᱟᱹᱣ ᱫᱚ ᱪᱮᱫ ᱞᱮᱠᱟ ᱛᱟᱦᱮᱸ ᱠᱟᱱ ᱛᱟᱭᱟ? ᱡᱮ ᱩᱱᱤ ᱫᱚ ᱚᱱᱟ ᱯᱟᱹᱛᱭᱟᱹᱣ ᱫᱚ ᱵᱟᱭ ᱟᱫ ᱞᱮᱫᱟ, ᱚᱱᱟ ᱯᱟᱹᱛᱭᱟᱹᱣ ᱠᱷᱚᱱ ᱫᱚ ᱵᱟᱭ ᱦᱟᱱᱛᱮ ᱱᱟᱛᱮ ᱞᱮᱱᱟ᱾ ᱟᱨ ᱚᱱᱟ ᱯᱟᱹᱛᱭᱟᱹᱣ ᱫᱚ ᱪᱮᱫ ᱞᱮᱠᱟᱛᱮ ᱥᱚᱫᱚᱨ ᱠᱮᱫᱟ? ᱦᱩᱠᱩᱢ ᱵᱟᱛᱟᱣ ᱦᱚᱛᱮᱛᱮ ᱩᱱᱤ ᱫᱚ ᱮ ᱥᱚᱫᱚᱨ ᱠᱮᱫᱟ᱾ ᱟᱨ ᱱᱚᱝᱠᱟᱱᱟᱜ ᱯᱟᱹᱛᱭᱟᱹᱣ ᱜᱮ ᱟᱵᱨᱟᱦᱟᱢ ᱴᱷᱮᱱ ᱫᱚ ᱛᱟᱦᱮᱸ ᱠᱟᱱᱟ᱾ ᱩᱱᱤᱭᱟᱜ ᱢᱚᱱ ᱫᱚ ᱤᱥᱥᱚᱨ ᱥᱮᱫ ᱟᱹᱪᱩᱨ ᱮᱱᱟ, ᱟᱨ ᱩᱱᱤ ᱫᱚ ᱦᱩᱠᱩᱢ ᱵᱟᱛᱟᱣ, ᱯᱟᱹᱛᱭᱟᱹᱣ ᱟᱨ ᱥᱩᱯᱨᱩᱛᱚ ᱡᱤᱭᱚᱱ ᱮ ᱠᱷᱮᱢᱟᱣ ᱠᱮᱫᱟ᱾ ᱟᱵᱨᱟᱦᱟᱢ ᱫᱚ ᱮ ᱯᱟᱹᱛᱭᱟᱹᱣ ᱮᱱᱟ᱾ ᱚᱱᱟ ᱨᱮᱭᱟᱜ ᱢᱚᱛᱞᱚᱵ ᱫᱚ ᱪᱮᱫ ᱠᱟᱱᱟ? ᱩᱱᱤ ᱫᱚ ᱦᱩᱠᱩᱢ ᱚᱠᱟ ᱤᱥᱥᱚᱨ ᱵᱟᱵᱟ ᱦᱚᱛᱮᱛᱮ ᱮ ᱧᱟᱢ ᱠᱮᱫ, ᱚᱱᱟ ᱦᱩᱠᱩᱢ ᱵᱟᱛᱟᱣ ᱨᱮ ᱟᱭᱟᱜ ᱡᱤᱭᱚᱱ ᱮ ᱥᱩᱯᱨᱩᱫ ᱠᱮᱫᱟ᱾ ᱟᱭᱟᱜ ᱡᱤᱭᱚᱱ ᱚᱱᱟ ᱵᱟᱛᱟᱣ ᱨᱮ ᱩᱱᱤ ᱫᱚ ᱮ ᱡᱤᱢᱟᱹ ᱠᱮᱫᱟ᱾ ᱟᱨ ᱤᱥᱚᱨ ᱵᱟᱵᱟ ᱫᱚ ᱟᱵᱨᱟᱦᱟᱢᱟᱜ ᱚᱱᱟ ᱚᱱᱛᱚᱨ ᱨᱮᱭᱟᱜ ᱯᱟᱹᱛᱭᱟᱹᱣ ᱮ ᱧᱮᱞ ᱠᱮᱫ ᱛᱟᱭᱟ, ᱟᱨ ᱩᱱᱤ ᱫᱚ ᱫᱷᱚᱨᱚᱢ ᱞᱟᱹᱜᱤᱫ ᱚᱱᱟᱭ ᱞᱮᱠᱷᱟ ᱠᱮᱫ ᱛᱟᱭᱟ, ᱚᱠᱟᱴᱟᱜ ᱡᱮᱱᱮᱥᱤᱥ ᱚᱱᱟ 15 ᱦᱟᱹᱴᱤᱧ 6 ᱠᱟᱹᱞᱤ ᱨᱮᱵᱚᱱ ᱧᱮᱞᱮᱫ ᱠᱟᱱ᱾ ᱟᱫᱚ ᱚᱱᱟ ᱫᱷᱚᱨᱚᱢ ᱥᱮ ᱯᱟᱹᱛᱭᱟᱹᱣ ᱛᱮ ᱚᱠᱟᱴᱟᱜ ᱫᱷᱚᱨᱚᱢ ᱞᱮᱠᱷᱟᱭᱮᱱ ᱛᱟᱭ ᱟᱵᱨᱟᱦᱟᱢᱟᱜ, ᱤᱝᱞᱤᱥ ᱛᱮ ᱯᱟᱹᱛᱭᱟᱹᱣ ᱫᱚᱠᱚ ᱢᱮᱛᱟᱜ ᱠᱟᱱᱟ ᱨᱟᱭᱴᱤᱭᱟᱥᱱᱮᱥ᱾ ᱨᱟᱭᱴᱤᱭᱟᱥᱱᱮᱥ ᱫᱚ ᱪᱮᱫ ᱠᱟᱱᱟ? ᱤᱝᱞᱤᱥ ᱛᱮᱠᱚ ᱢᱮᱱᱫᱟ right relationship to God and His will. Right relationship. ᱢᱤᱫᱴᱮᱱ ᱤᱥᱥᱚᱨ ᱟᱨ ᱩᱱᱤᱭᱟᱜ ᱥᱟᱱᱟᱡᱚᱝ ᱥᱟᱶᱛᱮ ᱴᱷᱤᱠ ᱡᱚᱱᱚᱲᱟᱣ, ᱨᱟᱭᱤᱴ ᱨᱤᱞᱮᱥᱚᱱᱥᱤᱯ, ᱴᱷᱤᱠ ᱡᱚᱱᱚᱲᱟᱣ᱾ ᱟᱨ ᱱᱚᱜᱼᱚ ᱱᱚᱝᱠᱟᱱᱟᱜ ᱡᱚᱱᱚᱲᱟᱣ ᱜᱮ ᱱᱚᱦᱟᱣᱟᱜ ᱫᱚ ᱛᱟᱦᱮᱸ ᱠᱟᱱ ᱛᱟᱭᱟ, ᱚᱠᱟᱴᱟᱜ ᱡᱮᱱᱮᱥᱤᱥ ᱟᱜ ᱯᱩᱛᱷᱤ, ᱚᱱᱟ ᱨᱮᱭᱟᱜ 6 ᱦᱟᱹᱴᱤᱧ 9 ᱠᱟᱹᱞᱤ ᱨᱮᱵᱚᱱ ᱧᱮᱞᱮᱫ ᱠᱟᱱ᱾ ᱟᱫᱚ ᱱᱤᱛᱚᱜ ᱱᱚᱣᱟ ᱵᱚᱱ ᱧᱮᱞᱟ ᱡᱮ ᱵᱚᱱᱫᱚᱵᱚᱥ ᱨᱮ ᱥᱮᱞᱮᱫᱚᱜ ᱞᱟᱹᱜᱤᱫ ᱮᱥᱠᱟᱨ ᱯᱟᱹᱛᱭᱟᱹᱣ ᱢᱚᱛᱚ ᱫᱚ ᱵᱟᱝ, ᱵᱤᱪᱠᱚᱢ ᱩᱱᱤᱭᱟᱜ ᱵᱷᱚᱨ ᱨᱮ ᱵᱮᱱᱟᱣ ᱟᱠᱟᱱ ᱛᱟᱦᱮᱱ ᱞᱟᱹᱜᱤᱫ ᱫᱚ ᱦᱩᱠᱩᱢ ᱵᱟᱛᱟᱣ ᱡᱤᱭᱚᱱ ᱦᱚᱛᱮᱛᱮ ᱩᱱᱤ ᱠᱩᱥᱤ ᱚᱪᱚᱭᱮ ᱞᱟᱹᱜᱤᱫ ᱠᱩᱨᱩᱢᱩᱴᱩ ᱤᱫᱤ ᱦᱩᱭᱩᱜᱼᱟ᱾ ᱯᱟᱹᱛᱭᱟᱹᱣ ᱨᱮᱭᱟᱜ ᱢᱚᱛᱞᱚᱵ ᱫᱚ ᱪᱮᱫ ᱠᱟᱱᱟ? ᱯᱟᱹᱛᱭᱟᱹᱣ ᱨᱮᱭᱟᱜ ᱢᱚᱛᱞᱚᱵ ᱫᱚ ᱱᱚᱣᱟ ᱠᱟᱱ ᱜᱮᱭᱟ, ᱟᱢ ᱫᱚ ᱤᱥᱥᱚᱨᱟᱜ ᱦᱩᱠᱩᱢ ᱵᱟᱛᱟᱣ ᱨᱮ ᱟᱢ ᱫᱚ ᱮᱢ ᱠᱩᱨᱩᱢᱩᱴᱩᱭᱮᱫ ᱠᱟᱱᱟ᱾ ᱠᱩᱨᱩᱢᱩᱴᱩ ᱫᱚ ᱪᱮᱫ ᱞᱮᱠᱟᱱ ᱡᱤᱱᱤᱥ ᱠᱟᱱᱟ? ᱚᱠᱟᱴᱟᱜ ᱨᱮ ᱟᱢ ᱫᱚ ᱯᱩᱨᱟᱹ ᱢᱚᱱᱮ ᱮᱢ ᱞᱟᱜᱟᱣᱮᱫ ᱠᱟᱱ, ᱚᱠᱟᱴᱟᱜ ᱨᱮ ᱟᱢ ᱫᱚ ᱟᱹᱰᱤ ᱥᱟᱵᱫᱷᱟᱱᱮᱢ ᱛᱟᱦᱮᱱ ᱠᱟᱱ, ᱟᱢ ᱫᱚ ᱵᱟᱢ ᱰᱷᱤᱞᱤ ᱥᱤᱞᱤᱭᱮᱫ ᱠᱟᱱ, ᱚᱱᱮ ᱚᱱᱟ ᱠᱚ ᱢᱮᱛᱟᱜᱼᱟ ᱠᱩᱨᱩᱢᱩᱴᱩ᱾ ᱟᱫᱚ ᱩᱱᱤ ᱦᱩᱠᱩᱢ ᱵᱟᱛᱟᱣ ᱨᱮ ᱩᱱᱤ ᱫᱚ ᱮ ᱠᱩᱨᱩᱢᱩᱴᱩ ᱤᱫᱤ ᱠᱮᱫᱟ᱾ ᱟᱨ ᱩᱱᱤᱭᱟᱜ ᱠᱩᱨᱩᱢᱩᱴᱩ ᱵᱚᱱ ᱧᱮᱞ ᱫᱟᱲᱮᱭᱟᱜᱼᱟ᱾ ᱛᱤᱨᱮ ᱤᱥᱥᱚᱨ ᱵᱟᱵᱟ ᱮ ᱢᱮᱛᱟ ᱫᱮᱭᱟ, ᱪᱮᱫ ᱮ ᱢᱮᱛᱟ ᱫᱮᱭᱟ? ᱡᱮᱱᱮᱥᱤᱥ ᱨᱮᱭᱟᱜ ᱯᱩᱛᱷᱤ, ᱚᱱᱟ ᱨᱮᱭᱟᱜ ᱡᱩᱫᱤ 17 ᱦᱟᱹᱴᱤᱧ ᱯᱟᱹᱦᱤᱞᱟᱜ ᱠᱟᱹᱞᱤ ᱨᱮᱵᱚᱱ ᱧᱮᱞ ᱞᱮᱠᱷᱟᱱ, ᱤᱥᱥᱚᱨ ᱵᱟᱵᱟ ᱫᱚ ᱟᱵᱨᱟᱦᱟᱢ ᱮ ᱢᱮᱛᱟ ᱫᱮᱭᱟ, "ᱤᱧ ᱥᱟᱢᱟᱝ ᱨᱮ ᱛᱟᱲᱟᱢ ᱢᱮ ᱟᱨ ᱵᱤᱱ ᱫᱩᱥᱟᱹᱱ ᱛᱟᱦᱮᱱ ᱢᱮ᱾" ᱱᱚᱣᱟ ᱫᱚ ᱤᱥᱥᱚᱨᱟᱜ ᱥᱟᱱᱟᱡᱚᱝ ᱠᱟᱱᱟ᱾ ᱡᱩᱫᱤ ᱵᱚᱱᱫᱚᱵᱚᱥ ᱵᱷᱚᱨ ᱨᱮ ᱟᱵᱚ ᱫᱚ ᱛᱟᱦᱮᱱ ᱵᱚᱱ ᱢᱮᱱᱮᱫ ᱠᱟᱱ ᱠᱷᱟᱱ, ᱟᱵᱚ ᱦᱚᱸ ᱱᱚᱝᱠᱟᱱᱟᱜ ᱦᱩᱠᱩᱢ ᱫᱚ ᱵᱟᱛᱟᱣ ᱦᱩᱭᱩᱜ ᱛᱟᱵᱚᱱᱟ᱾ ᱪᱮᱫ ᱤᱧ ᱞᱟᱹᱭᱮᱫ ᱵᱚᱱᱟ ᱞᱟᱦᱟᱨᱮ, ᱡᱮ ᱟᱹᱰᱤ ᱢᱟ ᱦᱚᱲ ᱥᱮ ᱟᱹᱰᱤ ᱢᱟ ᱜᱷᱟᱨᱚᱸᱡᱽ ᱨᱮᱱ ᱦᱚᱲ, ᱚᱠᱚᱭ ᱫᱚ ᱵᱤᱥᱣᱟᱹᱥ ᱨᱮᱠᱚ ᱦᱮᱡ ᱮᱱ ᱛᱮᱦᱮᱧ ᱠᱷᱚᱱ 150 ᱵᱚᱪᱷᱚᱨ ᱞᱟᱦᱟᱨᱮ, ᱛᱮᱦᱮᱧ ᱡᱩᱫᱤ ᱩᱱᱠᱩ ᱵᱤᱥᱣᱟᱹᱥ ᱨᱮ ᱥᱮ ᱵᱟᱹᱱᱩᱜ ᱠᱚ ᱠᱷᱟᱱ, ᱥᱮ ᱵᱤᱥᱣᱟᱹᱥ ᱠᱚ ᱟᱫ ᱠᱮᱫ ᱠᱷᱟᱱ, ᱥᱮ ᱚᱠᱟᱴᱟᱜ ᱯᱟᱹᱛᱭᱟᱹᱣ ᱤᱥᱚᱨ ᱥᱟᱶᱛᱮ ᱛᱟᱦᱮᱱ ᱡᱟᱹᱨᱩᱲ ᱠᱟᱱᱟ, ᱚᱠᱟᱴᱟᱜ ᱦᱩᱠᱩᱢ ᱵᱟᱛᱟᱣ ᱩᱱᱠᱩᱣᱟᱜ ᱡᱤᱭᱚᱱ ᱨᱮ ᱛᱟᱦᱮᱱ ᱡᱟᱹᱨᱩᱲ ᱠᱟᱱᱟ, ᱡᱩᱫᱤ ᱩᱱᱠᱩ ᱠᱚ ᱟᱫ ᱟᱠᱟᱫ ᱠᱷᱟᱱ, ᱛᱚᱵᱮ ᱚᱱᱟ ᱵᱷᱚᱨ ᱦᱚᱸ ᱩᱱᱠᱩᱣᱟᱜ ᱡᱤᱭᱚᱱ ᱨᱮᱫᱚ ᱵᱟᱝ ᱧᱮᱞᱚᱜᱚᱜᱼᱟ᱾ ᱟᱨ ᱱᱚᱰᱮ ᱵᱚᱱ ᱧᱮᱞ ᱮᱫᱟ, ᱟᱵᱨᱟᱦᱟᱢ ᱫᱚ ᱛᱤᱨᱮ ᱤᱥᱚᱨ ᱵᱟᱵᱟ ᱚᱱᱟ ᱥᱟᱱᱟ ᱡᱚᱝ ᱮ ᱵᱟᱰᱟᱭ ᱠᱮᱫᱟ ᱡᱮ ᱤᱧ ᱥᱟᱢᱟᱝ ᱨᱮ ᱛᱟᱲᱟᱢ ᱢᱮ ᱟᱨ ᱵᱤᱱ ᱫᱩᱥᱟᱹᱱ ᱛᱟᱦᱮᱱ ᱢᱮ, ᱴᱷᱤᱠ ᱟᱵᱨᱟᱦᱟᱢ ᱫᱚ ᱚᱱᱠᱟ ᱮ ᱠᱩᱨᱩᱢᱩᱴᱩ ᱠᱮᱫᱟ᱾ ᱟᱨ ᱫᱚᱥᱟᱨᱟᱜ ᱟᱹᱰᱤ ᱟᱹᱰᱤ ᱢᱩᱥᱠᱤᱞ ᱦᱩᱠᱩᱢ ᱩᱱᱤ ᱫᱚ ᱤᱥᱚᱨ ᱥᱮᱫ ᱠᱷᱚᱱᱮ ᱧᱟᱢ ᱠᱮᱫᱟ᱾ 22ᱟᱜ ᱦᱟᱹᱴᱤᱧ ᱡᱮᱱᱮᱥᱤᱥ ᱯᱩᱛᱷᱤ ᱟᱨ ᱫᱚᱥᱟᱨᱟᱜ ᱠᱟᱹᱞᱤ ᱨᱮᱵᱚᱱ ᱧᱮᱞ ᱮᱫᱟ᱾ ᱚᱸᱰᱮ ᱫᱚ ᱪᱮᱫ ᱵᱚᱱ ᱧᱮᱞ ᱮᱫᱟ? ᱚᱠᱚᱭ ᱤᱥᱚᱨᱟᱜ ᱚᱱᱟ ᱜᱚᱴᱟᱣᱟᱜ ᱞᱮᱠᱟᱛᱮ, ᱜᱚᱜ ᱟᱜ ᱞᱮᱠᱟᱛᱮ ᱤᱥᱦᱟᱠ ᱥᱟᱫᱷᱮᱨ ᱦᱚᱯᱚᱱᱮ ᱧᱟᱢ ᱞᱮᱫᱮ, ᱩᱱᱤ ᱵᱟᱵᱚᱫ ᱛᱮ ᱤᱥᱚᱨ ᱵᱟᱵᱟᱣᱟᱜ ᱦᱩᱠᱩᱢ ᱱᱚᱝᱠᱟ ᱮ ᱧᱟᱢ ᱠᱮᱫᱟ ᱡᱮ ᱩᱱᱤ ᱮᱥᱠᱟᱨ ᱚᱠᱚᱭᱴᱟᱜ ᱟᱢ ᱨᱮᱱ ᱦᱚᱯᱚᱱ ᱠᱟᱱᱟᱭ ᱤᱥᱦᱟᱠ, ᱩᱱᱤ ᱫᱚ ᱛᱮᱸᱜᱮᱱᱮᱢ᱾ ᱛᱤᱱᱟᱹᱜ ᱢᱩᱥᱠᱤᱞ ᱠᱟᱛᱷᱟ ᱠᱟᱱᱟ᱾ ᱟᱢ ᱟᱨ ᱤᱧ ᱞᱟᱝ ᱛᱟᱦᱮᱱ ᱠᱷᱟᱱ ᱯᱟᱥᱮᱡ ᱞᱟᱝ ᱢᱮᱱ ᱠᱮᱭᱟ, "ᱤᱥᱚᱨ ᱵᱟᱵᱟ, ᱱᱚᱣᱟ ᱫᱚ ᱪᱤᱠᱟᱛᱮ ᱦᱩᱭ ᱫᱟᱲᱮᱭᱟᱜᱼᱟ? ᱟᱢ ᱫᱚᱢ ᱢᱮᱱ ᱠᱟᱫᱟ ᱡᱮ ᱱᱩᱭ ᱦᱚᱯᱚᱱ ᱦᱚᱛᱮᱛᱮ ᱤᱧ ᱫᱚ ᱤᱯᱤᱞ ᱞᱮᱠᱟ ᱟᱢᱨᱮᱱ ᱵᱚᱸᱥ ᱠᱚ ᱤᱧ ᱥᱟᱸᱜᱮ ᱠᱚᱣᱟ, ᱟᱢᱨᱮᱱ ᱟᱣᱥᱟ ᱵᱟᱣᱥᱟ ᱠᱚ ᱤᱧ ᱥᱟᱸᱜᱮ ᱠᱚᱣᱟ, ᱟᱨ ᱟᱢ ᱫᱚᱢ ᱢᱤᱛᱟᱹᱧ ᱠᱟᱱᱟ ᱱᱩᱭ ᱛᱮᱸᱜᱮᱱᱮᱢ, ᱟᱢ ᱫᱚᱢ ᱢᱮᱛᱟᱭ ᱠᱟᱱᱟ ᱱᱩᱭ ᱫᱟᱲᱮᱭᱮᱢ, ᱪᱤᱠᱟᱛᱮ ᱱᱚᱣᱟ ᱫᱚ ᱦᱩᱭ ᱫᱟᱲᱮᱭᱟᱜᱼᱟ?" ᱢᱮᱱᱠᱷᱟᱱ ᱟᱵᱨᱟᱦᱟᱢ ᱢᱟᱜ ᱡᱤᱭᱚᱱ ᱨᱮᱵᱚᱱ ᱧᱮᱞ ᱞᱮᱠᱷᱟᱱ ᱩᱱᱤ ᱫᱚ ᱵᱟᱭ ᱰᱤᱠᱟᱹ ᱰᱚᱠᱚ ᱞᱮᱱᱟ᱾ ᱤᱥᱚᱨ ᱵᱟᱵᱟ ᱚᱠᱟᱴᱟᱜ ᱦᱩᱠᱩᱢᱮ ᱮᱢᱟᱫᱮ ᱛᱟᱦᱮᱸ ᱠᱟᱱ, ᱚᱱᱟ ᱦᱩᱠᱩᱢᱮ ᱵᱟᱛᱟᱣ ᱠᱮᱫᱟ᱾ ᱟᱨ ᱱᱚᱣᱟ ᱫᱚ ᱩᱱᱤᱭᱟᱜ ᱡᱤᱭᱚᱱ ᱞᱟᱹᱜᱤᱫ ᱢᱤᱫᱴᱮᱡ ᱵᱤᱰᱟᱹᱣ ᱞᱮᱠᱟ ᱛᱟᱦᱮᱸ ᱠᱟᱱᱟ᱾ ᱟᱨ ᱚᱱᱟ ᱵᱤᱰᱟᱹᱣ ᱨᱮᱵᱚᱱ ᱧᱮᱞ ᱮᱫᱟ, ᱟᱵᱨᱟᱦᱟᱢ ᱫᱚ ᱮ ᱯᱟᱥ ᱮᱱᱟ᱾ ᱡᱮᱱᱮᱥᱤᱥ 22ᱟᱜ ᱦᱟᱹᱴᱤᱧ 12ᱟᱜ ᱠᱟᱹᱞᱤ ᱨᱮᱵᱚᱱ ᱧᱮᱞ ᱮᱫᱟ, ᱟᱵᱨᱟᱦᱟᱢ ᱫᱚ ᱚᱱᱟ ᱵᱤᱰᱟᱹᱣ ᱨᱮ ᱩᱱᱤ ᱫᱚ ᱮ ᱯᱟᱥ ᱮᱱᱟ, ᱡᱤᱛᱟᱹᱣ ᱮᱱᱟ ᱚᱱᱟ ᱵᱤᱰᱟᱹᱣ ᱨᱮ᱾ ᱟᱨ ᱤᱥᱚᱨ ᱵᱟᱵᱟ ᱫᱚ ᱩᱱᱤᱭᱟᱜ ᱵᱷᱚᱨ ᱮ ᱧᱮᱞ, ᱩᱱᱤᱭᱟᱜ ᱯᱟᱹᱛᱭᱟᱹᱣ ᱮ ᱧᱮᱞ ᱠᱮᱫ ᱛᱟᱭᱟ ᱡᱮ ᱥᱟᱹᱨᱤᱜᱮ ᱟᱵᱨᱟᱦᱟᱢ ᱫᱚ ᱤᱥᱚᱨ ᱨᱮ ᱯᱟᱹᱛᱭᱟᱹᱜ ᱦᱚᱲ ᱠᱟᱱᱟᱭ᱾ ᱟᱨ ᱛᱚᱵᱮ ᱟᱹᱱᱤᱡ ᱜᱮ ᱤᱥᱚᱨ ᱵᱟᱵᱟ ᱫᱚ ᱟᱵᱨᱟᱦᱟᱢ ᱥᱟᱶᱛᱮ ᱟᱡᱟᱜ ᱵᱚᱱᱫᱚᱵᱚᱥ ᱮ ᱫᱚᱦᱚ ᱤᱫᱤ ᱠᱮᱫᱟ᱾ ᱡᱮᱱᱮᱥᱤᱥ 22ᱟᱜ ᱦᱟᱹᱴᱤᱧ 17ᱟᱜ ᱟᱨ 18ᱟᱜ ᱠᱟᱹᱨᱤ ᱨᱮᱵᱚᱱ ᱧᱮᱞ ᱞᱮᱠᱷᱟᱱ, ᱚᱱᱟ ᱠᱚ ᱦᱩᱠᱩᱢ ᱵᱟᱛᱟᱣ ᱤᱭᱟᱹ ᱛᱮᱜᱮ ᱤᱥᱚᱨ ᱵᱟᱵᱟ ᱚᱠᱟᱴᱟᱜ ᱮ ᱢᱮᱛᱟᱫᱮ ᱠᱟᱱᱟ, ᱫᱮ ᱛᱟᱦᱮᱸ ᱠᱟᱱ, ᱩᱱᱤᱭᱟᱜ ᱥᱟᱱᱟ ᱡᱚᱝ ᱯᱩᱨᱟᱹᱣ ᱦᱚᱛᱮ ᱛᱮᱜᱮ ᱤᱥᱚᱨ ᱵᱟᱵᱟᱣᱟᱜ ᱵᱚᱱᱫᱚᱵᱚᱥ ᱨᱮ ᱟᱵᱨᱟᱦᱟᱢ ᱫᱚᱭ ᱞᱟᱦᱟ ᱤᱫᱤᱭᱮᱱᱟ᱾ ᱟᱨ ᱮᱠᱮᱱ ᱟᱵᱨᱟᱦᱟᱢ ᱢᱚᱛᱚ ᱫᱚ ᱵᱟᱝ, ᱵᱤᱪᱠᱚᱢ ᱟᱵᱨᱟᱦᱟᱢ ᱫᱚ ᱤᱥᱚᱨᱟᱜ ᱦᱩᱠᱩᱢ ᱠᱚ ᱟᱨ ᱟᱹᱨᱤ ᱠᱚ ᱟᱨ ᱟᱹᱱ ᱠᱚᱭ ᱫᱚᱦᱚ ᱠᱮᱫ ᱤᱭᱟᱹᱛᱮ, ᱚᱱᱟ ᱵᱚᱱᱫᱚᱵᱚᱥ ᱫᱚ ᱤᱥᱟᱦᱟᱠ ᱦᱟᱹᱵᱤᱡ ᱞᱟᱦᱟ ᱤᱫᱤᱭᱮᱱᱟ᱾ ᱢᱚᱛᱞᱚᱵ ᱠᱤ ᱟᱡ ᱨᱮᱱ ᱦᱤᱡᱩᱜ ᱠᱟᱱ ᱵᱚᱸᱥ ᱫᱷᱟᱹᱵᱤᱡ ᱚᱱᱟ ᱵᱚᱱᱫᱚᱵᱚᱥ ᱫᱚ ᱞᱟᱦᱟ ᱤᱫᱤᱭᱮᱱᱟ᱾ ᱡᱩᱫᱤ ᱡᱮᱱᱮᱥᱤᱥ 26 ᱟᱜ ᱦᱟᱹᱴᱤᱧ ᱟᱨ 4 ᱟᱨ 5 ᱟᱜ ᱠᱟᱹᱞᱤ ᱨᱮ ᱚᱸᱰᱮ ᱵᱚᱱ ᱧᱮᱞ ᱞᱮᱠᱷᱟᱱ ᱡᱮ ᱟᱵᱨᱟᱦᱟᱢᱟᱜ ᱦᱩᱠᱩᱢ ᱵᱟᱛᱟᱣ ᱠᱟᱨᱚᱱ ᱛᱮ ᱟᱵᱨᱟᱦᱟᱢ ᱚᱠᱟᱴᱟᱜ ᱟᱹᱨᱤ ᱟᱨ ᱟᱹᱱ ᱠᱚ ᱮ ᱫᱚᱦᱚ ᱤᱫᱤ ᱠᱮᱫ, ᱚᱱᱟ ᱤᱭᱟᱹᱛᱮ ᱩᱱᱤ ᱨᱮᱱ ᱦᱚᱯᱚᱱ ᱟᱨ ᱩᱱᱤ ᱨᱮᱱ ᱵᱚᱸᱥ ᱠᱚᱨᱮ ᱚᱱᱟ ᱵᱚᱱᱫᱚᱵᱚᱥ ᱫᱚ ᱞᱟᱦᱟ ᱤᱫᱤᱭᱮᱱᱟ᱾ ᱟᱨ ᱚᱱᱟ ᱵᱚᱱᱫᱚᱵᱚᱥ ᱫᱚ ᱪᱮᱫ ᱛᱟᱦᱮᱸ ᱠᱟᱱᱟ? ᱚᱱᱟ ᱵᱚᱱᱫᱚᱵᱚᱥ ᱫᱚ ᱛᱟᱦᱮᱸ ᱠᱟᱱᱟ ᱡᱮ ᱤᱧ ᱫᱚ ᱟᱢ ᱟᱨ ᱟᱢ ᱨᱮᱱ ᱵᱚᱸᱥ ᱠᱚᱧ ᱵᱷᱚᱨ ᱟᱠᱚᱣᱟ, ᱟᱨ ᱩᱱᱠᱩ ᱦᱚᱛᱮᱛᱮ ᱫᱷᱟᱹᱨᱛᱤ ᱨᱮᱱ ᱦᱚᱲ ᱠᱚᱧ ᱵᱷᱚᱨ ᱟᱠᱚᱣᱟ᱾ ᱤᱧ ᱫᱚ ᱟᱢ ᱥᱟᱶᱛᱮ ᱤᱧ ᱛᱟᱦᱮᱱᱟ, ᱤᱧ ᱫᱚ ᱟᱢᱤᱧ ᱨᱩᱠᱷᱤᱭᱟᱹ ᱢᱮᱭᱟ, ᱡᱟᱦᱟᱸ ᱨᱮᱜᱮᱢ ᱪᱟᱞᱟᱜ ᱤᱧ ᱫᱚ ᱚᱸᱰᱮ ᱟᱢ ᱥᱟᱶᱛᱮ ᱤᱧ ᱛᱟᱦᱮᱱᱟ᱾ ᱱᱚᱜᱼᱚ ᱱᱟ ᱠᱚ ᱵᱚᱱᱫᱚᱵᱚᱥ ᱵᱷᱚᱨ ᱛᱟᱦᱮᱸ ᱠᱟᱱᱟ᱾ ᱟᱨ ᱱᱚᱣᱟ ᱵᱚᱱᱫᱚᱵᱚᱥ ᱵᱷᱚᱨ ᱫᱚ ᱩᱱᱠᱩ ᱦᱚᱲ ᱦᱚᱛᱮ ᱛᱮᱜᱮ ᱞᱟᱦᱟ ᱤᱫᱤᱭᱮᱱᱟ, ᱚᱠᱚᱭ ᱦᱚᱲ ᱫᱚ ᱟᱵᱨᱟᱦᱟᱢ ᱞᱮᱠᱟ ᱯᱟᱹᱛᱭᱟᱹᱣ ᱨᱮ ᱟᱹᱰᱤ ᱠᱮᱴᱮᱡ ᱠᱚ ᱛᱟᱦᱮᱸᱭᱮᱱ᱾ ᱡᱩᱫᱤ ᱵᱚᱱ ᱧᱮᱞ ᱞᱮᱠᱷᱟᱱ, ᱢᱟᱛᱷᱟᱭ ᱚᱞ ᱟᱠᱟᱫ ᱵᱷᱟᱜᱮ ᱥᱚᱢᱵᱟᱫ ᱯᱟᱹᱦᱤᱞᱟ ᱦᱟᱹᱴᱤᱧ ᱨᱮ ᱟᱵᱨᱟᱦᱟᱢ ᱠᱷᱚᱱ ᱯᱨᱚᱵᱷᱩ ᱡᱤᱥᱩ ᱢᱟᱹᱥᱤ ᱫᱷᱟᱹᱵᱤᱡ ᱚᱱᱟ ᱵᱚᱝᱥᱟᱣᱞᱤ, ᱡᱮᱱᱤᱭᱳᱞᱚᱡᱤ ᱵᱚᱱ ᱠᱚᱭᱚᱜ ᱞᱮᱠᱷᱟᱱ, ᱚᱸᱰᱮ ᱫᱚ ᱟᱭᱢᱟ ᱧᱩᱛᱩᱢ ᱠᱚᱵᱚᱱ ᱧᱮᱞᱟ᱾ ᱟᱨ ᱚᱱᱟ ᱧᱩᱛᱩᱢ ᱚᱠᱟᱴᱟᱜ ᱵᱚᱱ ᱧᱮᱞᱮᱫ ᱠᱟᱱ, ᱪᱮᱫ ᱚᱱᱟ ᱞᱟᱭᱤᱱ ᱨᱮ ᱩᱱᱠᱩ ᱦᱚᱲ ᱢᱚᱛᱚ ᱠᱚ ᱛᱟᱦᱮᱸ ᱠᱟᱱᱟ? ᱵᱟᱝ, ᱟᱨᱦᱚᱸ ᱮᱴᱟᱜ ᱦᱚᱲ ᱠᱚ ᱛᱟᱦᱮᱸ ᱠᱟᱱᱟ, ᱩᱱᱠᱩ ᱨᱮᱱ ᱵᱚᱭᱦᱟ ᱠᱚ ᱛᱟᱦᱮᱸ ᱠᱟᱱᱟ ᱯᱟᱥᱮᱡ, ᱢᱮᱱᱠᱷᱟᱱ ᱩᱱᱠᱩᱣᱟᱜ ᱧᱩᱛᱩᱢ ᱫᱚ ᱚᱸᱰᱮ ᱫᱚ ᱵᱟᱹᱱᱩᱜᱼᱟ᱾ ᱚᱠᱚᱭᱟᱜ ᱧᱩᱛᱩᱢ ᱢᱮᱱᱟᱜᱼᱟ ᱛᱟᱦᱚᱞᱮ? ᱩᱱᱠᱩᱣᱟᱜ ᱧᱩᱛᱩᱢ ᱜᱮ ᱢᱮᱱᱟᱜᱼᱟ, ᱚᱠᱚᱭ ᱟᱵᱨᱟᱦᱟᱢ ᱞᱮᱠᱟ ᱟᱹᱰᱤ ᱯᱟᱹᱛᱭᱟᱹᱨ ᱥᱟᱞᱟᱜ ᱤᱥᱚᱨᱟᱜ ᱦᱩᱠᱩᱢ ᱨᱮ ᱩᱱᱠᱩ ᱫᱚᱠᱚ ᱛᱟᱦᱮᱸ ᱤᱫᱤᱭᱮᱱ, ᱚᱠᱚᱭ ᱫᱚ ᱵᱮᱫᱤᱜᱫᱷᱟᱹ ᱛᱮ ᱤᱥᱚᱨ ᱨᱮᱠᱚ ᱯᱟᱹᱛᱭᱟᱹᱣᱮᱱ ᱟᱨ ᱩᱱᱤᱭᱟᱜ ᱥᱟᱱᱟᱡᱚᱝ ᱞᱮᱠᱟ ᱡᱤᱭᱚᱱ ᱠᱚ ᱠᱷᱮᱢᱟᱣ ᱠᱮᱫ᱾ ᱟᱵᱚ ᱛᱮᱦᱮᱧ ᱚᱠᱚᱭ ᱢᱟᱹᱥᱤ ᱨᱮ ᱵᱚᱱ ᱯᱟᱹᱛᱭᱟᱹᱣ ᱠᱟᱱ, ᱟᱵᱚ ᱚᱠᱚᱭ ᱱᱟᱣᱟ ᱵᱚᱱᱫᱚᱵᱚᱥ ᱨᱮᱱ ᱦᱚᱲ ᱠᱟᱱ ᱵᱚᱱ, ᱟᱵᱚ ᱨᱮᱦᱚᱸ ᱤᱥᱚᱨᱟᱜ ᱵᱷᱚᱨ ᱫᱚ ᱯᱟᱹᱛᱭᱟᱹᱣ ᱟᱨ ᱩᱱᱤ ᱥᱟᱶ ᱛᱮ ᱴᱷᱤᱠ ᱡᱚᱱᱚᱲᱟᱣ ᱟᱨ ᱦᱮᱞᱢᱮᱞ ᱦᱚᱛᱮ ᱛᱮᱜᱮ ᱵᱚᱱ ᱧᱟᱢᱮᱫ ᱠᱟᱱᱟ᱾ ᱢᱟ ᱱᱟᱦᱟᱜ ᱚᱴᱟᱜ ᱛᱟᱵᱚᱱ ᱯᱮ ᱵᱟᱭᱵᱮᱞ ᱨᱮᱭᱟᱜ ᱯᱩᱛᱷᱤ᱾ ᱟᱵᱚ ᱫᱚᱵᱚᱱ ᱚᱴᱟᱜᱟ ᱜᱟᱞᱟᱛᱤ ᱠᱚᱣᱟᱜ ᱯᱩᱛᱷᱤ᱾ ᱡᱩᱫᱤ ᱜᱟᱞᱟᱛᱤ ᱠᱚᱣᱟᱜ ᱯᱩᱛᱷᱤ ᱵᱚᱱ ᱚᱴᱟᱜ ᱞᱮᱠᱷᱟᱱ, ᱱᱚᱰᱮ ᱵᱚᱱ ᱧᱮᱞᱟ, ᱱᱚᱰᱮ ᱵᱚᱱ ᱧᱮᱞ ᱮᱫᱟ ᱡᱮ ᱯᱟᱹᱛᱭᱟᱹᱣ ᱦᱚᱛᱮ ᱛᱮᱜᱮ, ᱟᱵᱚ ᱛᱮᱦᱮᱧ ᱯᱟᱹᱛᱭᱟᱹᱣ ᱦᱚᱛᱮ ᱛᱮᱜᱮ ᱟᱵᱚ ᱫᱚ ᱚᱱᱟ ᱵᱚᱱᱫᱚᱵᱚᱥ ᱨᱮᱵᱚᱱ ᱥᱮᱞᱮᱫ ᱫᱟᱲᱮᱭᱟᱜᱼᱟ᱾ ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱣ ᱦᱚᱛᱮᱛᱮ᱾ ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱣ ᱦᱚᱛᱮᱛᱮ ᱫᱚ ᱪᱮᱫᱟᱜ? ᱮᱱᱛᱮ ᱯᱨᱚᱵᱷᱩ ᱡᱤᱥᱩ ᱢᱟᱹᱥᱤ ᱫᱚ ᱟᱵᱨᱟᱦᱟᱢᱟᱜ ᱚᱱᱟ ᱵᱚᱸᱥ ᱨᱮᱱ ᱦᱚᱲᱮ ᱛᱟᱦᱮᱸ ᱠᱟᱱᱟ᱾ ᱟᱨ ᱛᱤᱱᱨᱮ ᱩᱱᱤ ᱯᱨᱚᱵᱷᱩ ᱡᱤᱥᱩ ᱢᱟᱹᱥᱤ ᱨᱮ ᱟᱵᱚ ᱫᱚᱵᱚᱱ ᱯᱟᱹᱛᱭᱟᱹᱣ ᱠᱟᱱᱟ, ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱣ ᱦᱚᱛᱮᱛᱮ ᱚᱱᱟ ᱟᱵᱨᱟᱦᱟᱢᱟᱜ ᱵᱷᱚᱨ ᱨᱮ ᱟᱵᱚ ᱫᱚᱵᱚᱱ ᱵᱚᱞᱚ ᱧᱟᱢ ᱫᱟᱲᱮᱭᱟᱜᱼᱟ᱾ ᱢᱟ ᱱᱟᱦᱟᱜ ᱜᱟᱞᱟᱛᱤ ᱠᱚᱣᱟᱜ ᱯᱩᱛᱷᱤ, ᱚᱱᱟ ᱨᱮᱭᱟᱜ ᱛᱮᱥᱟᱨ ᱦᱟᱹᱴᱤᱧ ᱚᱸᱰᱮ ᱯᱟᱲᱦᱟᱣ ᱛᱟᱵᱚᱱ ᱯᱮ᱾ ᱟᱨ ᱚᱸᱰᱮ ᱪᱮᱫ ᱚᱞ ᱟᱠᱟᱱᱟ? ᱛᱮᱥᱟᱨ ᱦᱟᱹᱴᱤᱧ 26 ᱠᱷᱚᱱ, ᱮᱱᱛᱮᱫ ᱥᱟᱱᱟᱢ ᱠᱚᱜᱮ ᱤᱥᱥᱚᱨ ᱨᱮᱱ ᱦᱚᱯᱚᱱ ᱠᱟᱱᱟ ᱯᱮ, ᱢᱟᱹᱥᱤ ᱡᱤᱥᱩ ᱨᱮ ᱯᱟᱹᱛᱭᱟᱹᱣ ᱛᱮ᱾ ᱮᱱᱛᱮᱫ ᱛᱤᱱᱟᱹᱜ ᱦᱚᱲ ᱢᱟᱹᱥᱤ ᱨᱮᱯᱮ ᱵᱟᱯᱛᱤᱥᱢᱟᱭᱮᱱᱟ, ᱢᱟᱹᱥᱤ ᱯᱮ ᱦᱚᱨᱚᱜ ᱠᱮᱫᱮᱭᱟ᱾ ᱡᱤᱦᱩᱫᱤ ᱥᱮ ᱡᱩᱱᱟᱱᱤ ᱟᱫᱚ ᱵᱟᱹᱱᱩᱜ ᱠᱚᱣᱟ, ᱜᱩᱞᱟᱢ ᱥᱮ ᱥᱟᱹᱫᱷᱤᱱ ᱟᱫᱚ ᱵᱟᱹᱱᱩᱜ ᱠᱚᱣᱟ, ᱦᱮᱨᱮᱞ ᱥᱮ ᱢᱟᱹᱭᱡᱤᱣ ᱟᱫᱚ ᱵᱟᱹᱱᱩᱜ ᱠᱚᱣᱟ, ᱟᱯᱮ ᱥᱟᱱᱟᱢ ᱠᱚᱫᱚ ᱮᱱᱛᱮᱫ ᱢᱟᱹᱥᱤ ᱡᱤᱥᱩ ᱨᱮᱯᱮ ᱢᱤᱫ ᱦᱚᱲ ᱜᱮᱭᱟ᱾ ᱟᱨ ᱟᱵᱨᱟᱦᱟᱢ ᱨᱮᱱ ᱵᱚᱸᱥ ᱠᱟᱱᱟ ᱯᱮ, ᱜᱚᱜ ᱟᱜ ᱞᱮᱠᱟᱛᱮ ᱟᱹᱭᱫᱟᱹᱨᱤ ᱠᱚᱜᱮ᱾ ᱟᱵᱨᱟᱦᱟᱢ ᱨᱮᱱ ᱵᱚᱸᱥ ᱠᱟᱱᱟ ᱯᱮ᱾ ᱯᱨᱚᱵᱷᱩ ᱡᱤᱥᱩ ᱢᱟᱹᱥᱤ ᱚᱠᱚᱭᱴᱟᱜ ᱟᱵᱨᱟᱦᱟᱢ ᱨᱮᱱ ᱵᱚᱸᱥ ᱠᱷᱚᱱᱮ ᱡᱟᱱᱟᱢᱮᱱ, ᱩᱱᱤ ᱨᱮ ᱯᱟᱹᱛᱭᱟᱹᱣ ᱦᱚᱛᱮᱛᱮ ᱟᱵᱚ ᱫᱚ ᱯᱨᱚᱵᱷᱩ ᱡᱤᱥᱩ ᱢᱟᱹᱥᱤ ᱨᱮ ᱢᱤᱫ ᱦᱚᱲ ᱵᱚᱱ ᱵᱮᱱᱟᱜ ᱠᱟᱱᱟ᱾ ᱩᱱᱤᱭᱟᱜ ᱦᱚᱲᱢᱚ ᱥᱚᱸᱜᱮ ᱟᱵᱚ ᱫᱚᱵᱚᱱ ᱠᱚᱞᱚᱢ ᱢᱤᱫᱚᱜ ᱠᱟᱱᱟ᱾ ᱟᱨ ᱚᱠᱟᱴᱟᱜ ᱵᱷᱚᱨ ᱟᱵᱨᱟᱦᱟᱢ ᱨᱮᱱ ᱵᱚᱸᱥ ᱠᱚ ᱧᱟᱢ ᱠᱮᱫ, ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱣ ᱦᱚᱛᱮᱛᱮ, ᱩᱱᱤ ᱨᱮ ᱠᱚᱞᱚᱢ ᱢᱤᱫᱚᱜ ᱦᱚᱛᱮᱛᱮ, ᱟᱨ ᱩᱱᱤ ᱦᱚᱨᱚᱜᱮ ᱦᱚᱛᱮᱛᱮ, ᱟᱵᱨᱟᱦᱟᱢ ᱚᱠᱟᱴᱟᱜ ᱵᱷᱚᱨᱮ ᱧᱟᱢ ᱟᱠᱟᱫ ᱛᱟᱦᱮᱸ ᱠᱟᱱ, ᱟᱵᱨᱟᱦᱟᱢ ᱚᱠᱟᱴᱟᱜ ᱜᱚᱜ ᱟᱜ ᱮ ᱧᱟᱢ ᱟᱠᱟᱫ ᱛᱟᱦᱮᱸ ᱠᱟᱱ, ᱚᱱᱟ ᱜᱚᱜ ᱟᱜ ᱞᱮᱠᱟᱛᱮ ᱟᱹᱭᱫᱟᱹᱨᱤ ᱠᱚ ᱟᱵᱚ ᱫᱚᱵᱚᱱ ᱦᱩᱭᱩᱜ ᱠᱟᱱᱟ᱾ ᱚᱱᱟ ᱵᱚᱱ ᱟᱹᱭᱫᱟᱹᱨᱤ ᱫᱟᱲᱮᱭᱟᱜᱼᱟ, ᱚᱱᱟ ᱵᱚᱱ ᱧᱟᱢ ᱫᱟᱲᱮᱭᱟᱜᱼᱟ, ᱚᱱᱟ ᱵᱷᱚᱨ ᱵᱚᱱ ᱦᱟᱢᱮᱴ ᱫᱟᱲᱮᱭᱟᱜᱼᱟ᱾ ᱦᱟᱞᱮᱞᱩᱭᱟ᱾ ᱟᱫᱚ ᱤᱧ ᱛᱤᱦᱤᱧ ᱟᱹᱰᱤ ᱢᱟᱨᱟᱝ ᱢᱤᱫᱴᱮᱱ ᱵᱷᱚᱨᱤᱧ ᱧᱮᱞ ᱧᱟᱢ ᱮᱫᱟ ᱟᱵᱚ ᱦᱚᱲ ᱡᱟᱹᱛ ᱠᱚ ᱞᱟᱹᱜᱤᱫ᱾ ᱚᱠᱚᱭ ᱛᱤᱦᱤᱧ ᱟᱹᱰᱤ ᱟᱣᱟ ᱴᱟᱯᱟ ᱢᱮᱱᱟᱜ ᱵᱚᱱ, ᱚᱠᱚᱭ ᱛᱤᱦᱤᱧ ᱵᱤᱱᱟᱹ ᱣᱟᱨᱤᱥᱟᱱ ᱦᱚᱲ ᱞᱮᱠᱟ ᱢᱮᱱᱟᱜ ᱵᱚᱱ, ᱛᱤᱨᱮ ᱟᱵᱚ ᱩᱯᱚᱨ ᱛᱮ, ᱟᱵᱚ ᱵᱤᱨᱩᱫᱽ ᱨᱮ ᱡᱳᱨ ᱡᱩᱞᱩᱢ ᱦᱩᱭᱩᱜ ᱠᱟᱱᱟ, ᱟᱵᱚ ᱧᱮᱞ ᱫᱩᱜ ᱵᱚᱱ ᱦᱚᱲ ᱚᱠᱚᱭ ᱜᱮ ᱵᱟᱠᱚ ᱛᱤᱸᱜᱩᱜ ᱠᱟᱱ ᱞᱮᱠᱟ ᱵᱚᱱ ᱟᱴᱠᱟᱨᱮᱫ ᱠᱟᱱᱟ ᱟᱹᱰᱤ ᱟᱭᱢᱟ ᱫᱷᱟᱣ ᱫᱚ᱾ ᱢᱮᱱᱠᱷᱟᱱ ᱱᱚᱣᱟ ᱜᱮ ᱤᱧ ᱞᱟᱹᱭ ᱟᱵᱚᱱ ᱠᱟᱱᱟ, ᱡᱩᱫᱤ ᱟᱵᱚ ᱫᱚ ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱜ ᱦᱚᱛᱮᱛᱮ ᱟᱵᱚ ᱫᱚ ᱵᱟᱧᱪᱟᱣ ᱵᱚᱱ ᱧᱟᱢ ᱞᱮᱠᱷᱟᱱ, ᱟᱨ ᱯᱨᱚᱵᱷᱩ ᱡᱤᱥᱩ ᱢᱟᱹᱥᱤ ᱨᱮ ᱪᱮᱫ ᱞᱮᱠᱟ ᱟᱵᱨᱟᱦᱟᱢᱮ ᱯᱟᱹᱛᱭᱟᱹᱣᱮᱱ, ᱚᱱᱠᱟ ᱜᱮᱵᱚᱱ ᱯᱟᱹᱛᱭᱟᱹᱣ ᱩᱨᱤᱡ ᱞᱮᱱᱠᱷᱟᱱ, ᱩᱱᱤᱭᱟᱜ ᱦᱩᱠᱩᱢ ᱵᱟᱛᱟᱣ ᱨᱮ, ᱩᱱᱤᱭᱟᱜ ᱥᱚᱱᱚᱛ ᱥᱟᱱᱟ ᱡᱚᱝᱟᱜ ᱞᱮᱠᱟ ᱪᱟᱞᱟᱜ ᱛᱮ, ᱛᱚᱵᱮ ᱤᱧ ᱫᱚ ᱱᱚᱣᱟ ᱜᱮ, ᱱᱚᱣᱟ ᱥᱚᱥᱛᱚᱨ ᱨᱮᱭᱟᱜ ᱠᱟᱛᱷᱟ ᱦᱚᱛᱮᱛᱮ ᱤᱧ ᱧᱮᱞᱮᱫ ᱠᱟᱱᱟ ᱡᱮ ᱟᱵᱨᱟᱦᱟᱢ ᱪᱮᱫ ᱞᱮᱠᱟ ᱵᱚᱱᱫᱚᱵᱚᱥ ᱵᱷᱚᱨᱮ ᱧᱟᱢ ᱞᱮᱫ, ᱚᱱᱟ ᱵᱚᱱᱫᱚᱵᱚᱥ ᱨᱮ ᱛᱟᱦᱮᱸ ᱟᱠᱟᱱ ᱵᱚᱱ ᱛᱟᱦᱮᱸ ᱫᱟᱲᱮᱭᱟᱜᱼᱟ᱾ ᱟᱨ ᱚᱱᱟ ᱵᱚᱱᱫᱚᱵᱚᱥ ᱵᱷᱚᱨ ᱫᱚ ᱪᱮᱫ ᱠᱟᱱᱟ? ᱟᱨ ᱢᱤᱫ ᱫᱷᱟᱣ ᱤᱧ ᱫᱚᱦᱲᱟᱭᱮᱫᱟ ᱡᱮ ᱟᱵᱚ ᱫᱚ ᱤᱥᱚᱨ ᱵᱟᱵᱟᱣᱟᱜ ᱵᱷᱚᱨ ᱵᱚᱱ ᱧᱟᱢᱟ᱾ ᱪᱮᱫ ᱞᱮᱠᱟ ᱡᱟᱠᱩᱵ ᱵᱷᱚᱨᱮ ᱧᱟᱢ ᱠᱮᱫ? ᱞᱟᱵᱟᱱ 10 ᱫᱷᱟᱣ ᱩᱱᱤ ᱫᱚ ᱮᱲᱮ ᱞᱟᱹᱜᱤᱫ ᱮ ᱠᱩᱨᱩᱢᱩᱴᱩ ᱞᱮᱫᱟ, ᱢᱮᱱᱠᱷᱟᱱ ᱤᱧ ᱞᱟᱹᱭ ᱟᱵᱚᱱᱟ, ᱡᱮᱱᱮᱥᱤᱥ 30 ᱦᱟᱹᱴᱤᱧ 43ᱟᱜ ᱠᱟᱹᱞᱤ ᱨᱮ ᱤᱥᱚᱨ ᱵᱟᱵᱟ ᱫᱚ ᱵᱮᱵᱟᱹᱲᱤᱡ ᱩᱱᱤ ᱫᱚᱭ ᱠᱤᱥᱟᱹᱬ ᱦᱚᱪᱚ ᱠᱮᱫᱮᱭᱟ᱾ ᱡᱚᱛᱚ ᱥᱮᱫ ᱞᱮᱠᱟᱛᱮ ᱩᱱᱤ ᱫᱚᱭ ᱠᱤᱥᱟᱹᱬ ᱮᱱᱟ᱾ ᱡᱟᱦᱟᱸ ᱛᱤᱱᱟᱹᱜ ᱩᱱᱤ ᱫᱚ ᱴᱷᱚᱠᱮ ᱞᱟᱹᱜᱤᱫ ᱠᱚ ᱠᱩᱨᱩᱢᱩᱴᱩ ᱠᱮᱫ, ᱮᱱᱛᱮᱫ ᱤᱥᱚᱨ ᱵᱟᱵᱟ ᱫᱚ ᱩᱱᱤ ᱥᱟᱶᱛᱮ ᱛᱟᱦᱮᱸ ᱠᱟᱱᱟ᱾ ᱮᱱᱛᱮᱫ ᱤᱥᱚᱨ ᱵᱟᱵᱟ ᱫᱚ ᱩᱱᱤ ᱮ ᱨᱩᱠᱷᱤᱭᱟᱹ ᱠᱮᱫᱮᱭᱟ᱾ ᱮᱱᱛᱮᱫ ᱤᱥᱚᱨ ᱵᱟᱵᱟ ᱫᱚ ᱩᱱᱤᱭᱟᱜ ᱛᱤ ᱨᱮᱭᱟᱜ ᱠᱟᱹᱢᱤ ᱠᱚ ᱮ ᱡᱚ ᱵᱟᱦᱟ ᱦᱚᱪᱚ ᱠᱮᱫ ᱛᱟᱭᱟ᱾ ᱟᱫᱚ ᱚᱱᱟ ᱤᱭᱟᱹᱛᱮ ᱛᱮᱦᱮᱧ ᱟᱵᱚ ᱦᱚᱲ ᱦᱚᱯᱚᱱ ᱠᱚ ᱞᱟᱹᱜᱤᱫ ᱢᱤᱫᱴᱮᱱ ᱟᱹᱰᱤ ᱛᱮ ᱟᱹᱰᱤ ᱢᱟᱨᱟᱝ ᱟᱸᱥ ᱢᱮᱱᱟᱜ ᱛᱤᱧᱟᱹ ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱣ ᱦᱚᱛᱮ ᱛᱮ᱾ ᱟᱫᱚ ᱚᱱᱟ ᱤᱭᱟᱹᱛᱮ ᱟᱵᱚ ᱡᱚᱛᱚ ᱠᱚ ᱟᱨ ᱢᱤᱫ ᱫᱷᱚᱢ ᱱᱚᱣᱟ ᱠᱚ ᱯᱩᱛᱷᱤ ᱨᱮᱵᱚᱱ ᱯᱟᱲᱦᱟᱣ ᱫᱟᱲᱮᱭᱟᱜᱼᱟ ᱟᱨ ᱵᱚᱱ ᱧᱮᱞ ᱫᱟᱲᱮᱭᱟᱜᱼᱟ, ᱨᱳᱢᱤ ᱠᱚᱣᱟᱜ ᱪᱤᱴᱷᱤ 4ᱟᱜ ᱦᱟᱹᱴᱤᱧ 3ᱟᱜ ᱠᱟᱹᱞᱤ, ᱜᱟᱞᱟᱛᱤ 3ᱟᱜ ᱦᱟᱹᱴᱤᱧ 6ᱟᱜ ᱠᱟᱹᱞᱤ, ᱟᱨ ᱡᱟᱠᱚᱵ 2ᱟᱜ ᱦᱟᱹᱴᱤᱧ 23ᱟᱜ ᱠᱟᱹᱞᱤ᱾ ᱟᱨ ᱢᱤᱫ ᱫᱚᱢ ᱤᱧ ᱨᱚᱲ ᱮᱫᱟ, ᱨᱳᱢᱤ 4ᱟᱜ ᱦᱟᱹᱴᱤᱧ 3ᱟᱜ ᱠᱟᱹᱞᱤ, ᱜᱟᱞᱟᱛᱤ 3ᱟᱜ ᱦᱟᱹᱴᱤᱧ 6ᱟᱜ ᱠᱟᱹᱞᱤ, ᱡᱟᱠᱚᱵ 2ᱟᱜ ᱦᱟᱹᱴᱤᱧ 23ᱟᱜ ᱠᱟᱹᱞᱤ, ᱟᱨ ᱢᱩᱪᱟᱹᱫ ᱨᱮ ᱨᱳᱢᱤ 4ᱟᱜ ᱦᱟᱹᱴᱤᱧ 11ᱟᱜ ᱠᱟᱹᱞᱤ᱾ ᱱᱚᱣᱟ ᱠᱚ ᱠᱟᱹᱞᱤ ᱨᱮ ᱟᱵᱚ ᱫᱚ ᱛᱤᱨᱮᱵᱚᱱ ᱯᱟᱲᱦᱟᱣᱟ, ᱟᱵᱚ ᱫᱚ ᱱᱚᱣᱟ ᱜᱮᱵᱚᱱ ᱵᱟᱰᱟᱭᱮᱫ ᱠᱟᱱᱟ ᱡᱮ ᱡᱤᱥᱩ ᱢᱟᱹᱥᱤ ᱨᱮ ᱯᱟᱹᱛᱭᱟᱹᱣ ᱦᱚᱛᱮ ᱛᱮ ᱟᱵᱚ ᱫᱚ ᱟᱵᱨᱟᱦᱟᱢ ᱨᱮᱱ ᱵᱚᱸᱥ ᱠᱚ ᱚᱠᱟᱴᱟᱜ ᱵᱷᱚᱨ ᱧᱟᱢ ᱡᱟᱹᱨᱩᱲ ᱛᱟᱦᱮᱸ, ᱥᱮ ᱚᱠᱟᱴᱟᱜ ᱵᱷᱚᱨ ᱧᱟᱢ ᱞᱮᱠ ᱠᱟᱱ ᱛᱟᱠᱚ, ᱥᱮ ᱚᱠᱟᱴᱟᱜ ᱜᱚᱜ ᱟᱜ ᱚᱱᱟ ᱵᱚᱱᱫᱚᱵᱚᱥ ᱨᱮ ᱤᱥᱚᱨ ᱵᱟᱵᱟ ᱟᱵᱨᱟᱦᱟᱢᱮ ᱮᱢᱟᱫᱮ ᱛᱟᱦᱮᱸ ᱠᱟᱱ, ᱩᱱᱤ ᱨᱮᱱ ᱵᱚᱸᱥ ᱠᱚ ᱮᱢᱟᱫ ᱠᱚ ᱛᱟᱦᱮᱸ ᱠᱟᱱ, ᱡᱟᱠᱚᱵ ᱮᱢᱟᱫᱮ ᱛᱟᱦᱮᱸ ᱠᱟᱱ, ᱚᱱᱟ ᱜᱚᱜ ᱟᱜ ᱵᱚᱱ ᱟᱹᱭᱫᱟᱹᱨᱤ ᱫᱟᱲᱮᱭᱟᱜᱼᱟ, ᱚᱱᱟ ᱜᱚᱜ ᱟᱜ ᱵᱚᱱ ᱧᱟᱢ ᱫᱟᱲᱮᱭᱟᱜᱼᱟ᱾ ᱛᱤᱱᱟᱹᱜ ᱢᱚᱡᱽ ᱦᱩᱭ ᱠᱚᱜᱼᱟ ᱟᱵᱚ ᱛᱤᱱᱟᱹᱜ ᱯᱨᱚᱵᱷᱩ ᱡᱤᱥᱩ ᱢᱟᱹᱥᱤ ᱵᱚᱱ ᱯᱟᱹᱛᱭᱟᱹᱣ ᱠᱟᱱ, ᱚᱠᱟᱴᱟᱜ ᱵᱷᱚᱨ ᱤᱥᱚᱨ ᱵᱟᱵᱟ ᱮ ᱮᱢ ᱠᱟᱣᱟᱫ ᱵᱚᱱ, ᱚᱱᱟ ᱵᱚᱱ ᱡᱚᱜᱟᱣ ᱫᱚᱦᱚᱭ, ᱚᱱᱟ ᱵᱚᱱᱫᱚᱵᱚᱥ ᱵᱷᱚᱨ ᱨᱮ ᱵᱮᱱᱟᱣ ᱟᱠᱟᱱ ᱵᱚᱱ ᱛᱟᱦᱮᱱ᱾ ᱡᱮᱢᱚᱱ ᱟᱵᱚᱨᱮᱱ ᱦᱤᱡᱩᱜ ᱠᱟᱱ ᱯᱤᱲᱦᱤ, ᱟᱭᱢᱟ ᱯᱤᱲᱦᱤ ᱫᱷᱟᱹᱵᱤᱡ ᱚᱱᱟ ᱵᱷᱚᱨ ᱡᱮᱢᱚᱱ ᱠᱚ ᱧᱮᱞ ᱫᱟᱲᱮᱭᱟᱜ᱾ ᱤᱭᱩᱨᱳᱯ ᱨᱮᱱ ᱦᱚᱲ ᱛᱟᱠ ᱛᱟᱠ ᱨᱮᱠᱚ ᱢᱮᱱᱟ, ᱡᱩᱫᱤ ᱟᱞᱮᱭᱟᱜ ᱱᱤᱛᱚᱜ ᱟᱜ ᱠᱟᱹᱢᱤ ᱞᱮᱠᱟᱛᱮ ᱤᱥᱚᱨ ᱵᱟᱵᱟ ᱡᱩᱫᱤ ᱟᱞᱮ ᱮ ᱵᱤᱪᱟᱹᱨ ᱞᱮ ᱞᱮᱠᱷᱟᱱ, ᱥᱚᱫᱚᱢ ᱟᱨ ᱚᱢᱚᱨᱟ ᱠᱷᱚᱱ ᱵᱟᱹᱲᱤᱡ ᱫᱚᱥᱟ ᱯᱟᱥᱮᱡ ᱦᱩᱭ ᱠᱚᱜᱼᱟ, ᱢᱮᱱᱠᱷᱟᱱ ᱟᱞᱮᱨᱮᱱ ᱦᱟᱯᱲᱟᱢ ᱠᱚ ᱚᱠᱚᱭ ᱤᱥᱚᱨ ᱞᱟᱹᱜᱤᱫ ᱠᱚ ᱫᱟᱱ ᱞᱮᱱ, ᱟᱞᱮᱨᱮᱱ ᱦᱟᱯᱲᱟᱢ ᱠᱚ ᱚᱠᱚᱭ ᱫᱷᱟᱹᱨᱛᱤ ᱨᱮᱭᱟᱜ ᱱᱚᱝᱠᱟᱱ ᱡᱟᱭᱜᱟ ᱨᱮ ᱵᱷᱟᱜᱮ ᱥᱚᱢᱵᱟᱫ ᱞᱟᱹᱭ ᱪᱮᱦᱤᱨ ᱞᱟᱹᱜᱤᱫ ᱟᱭᱢᱟ ᱨᱚᱠᱚᱢ ᱛᱮᱠᱚ ᱠᱩᱲᱯᱟᱲ ᱠᱮᱫ, ᱫᱟᱱ ᱠᱚ ᱮᱢ ᱠᱮᱫᱟ, ᱟᱠᱚ ᱛᱮᱫ ᱠᱚ ᱪᱟᱞᱟᱣ ᱮᱱᱟ, ᱟᱭᱢᱟ ᱨᱚᱠᱚᱢ ᱠᱚᱥᱴᱚ ᱥᱟᱦᱟᱣ ᱠᱟᱛᱮ ᱚᱱᱟ ᱠᱚ ᱡᱟᱭᱜᱟ ᱨᱮ ᱥᱚᱥᱛᱚ ᱨᱮᱭᱟᱜ ᱠᱟᱛᱷᱟ ᱠᱚ ᱞᱟᱹᱭ ᱪᱮᱦᱤᱨ ᱠᱮᱫᱟ᱾ ᱟᱨ ᱚᱱᱟ ᱫᱤᱥᱚᱢ ᱨᱮᱱ ᱦᱚᱲ ᱠᱚ ᱯᱨᱚᱵᱷᱩ ᱡᱤᱥᱩ ᱢᱟᱹᱥᱤ ᱠᱚ ᱩᱨᱩᱢ ᱠᱮᱫᱮᱭᱟ᱾ ᱟᱨ ᱩᱱᱠᱩ ᱛᱟᱞᱟᱨᱮ ᱟᱹᱰᱤ ᱟᱭᱢᱟ ᱨᱚᱠᱚᱢ ᱵᱟᱹᱲᱤᱡᱟᱜ ᱛᱟᱦᱮᱸ ᱠᱟᱱ, ᱟᱹᱰᱤ ᱟᱭᱢᱟ ᱨᱚᱠᱚᱢᱟᱜ ᱵᱟᱹᱲᱤᱡᱟᱜ ᱛᱮ ᱩᱱᱠᱩ ᱫᱚᱠᱚ ᱪᱚᱯᱟᱣ ᱠᱟᱱ ᱛᱟᱦᱮᱸ ᱠᱟᱱ, ᱨᱮᱸᱜᱮᱡ, ᱛᱮᱛᱟᱝ ᱟᱨ ᱮᱢᱟᱱ ᱛᱮᱭᱟᱜ ᱟᱹᱰᱤ ᱟᱭᱢᱟ ᱨᱚᱠᱚᱢ ᱡᱤᱱᱤᱥ, ᱟᱸᱫᱷᱟ ᱯᱟᱹᱛᱭᱟᱹᱣ, ᱚᱱᱟ ᱡᱚᱛᱚ ᱠᱷᱚᱱ ᱠᱚ ᱪᱷᱟᱰᱟᱣ ᱮᱱᱟ᱾ ᱟᱨ ᱤᱥᱚᱨ ᱵᱟᱵᱟ ᱫᱚ ᱚᱱᱟ ᱫᱤᱥᱚᱢ ᱨᱮᱱ ᱦᱚᱲᱮ ᱵᱷᱚᱨᱟᱜ ᱠᱚᱣᱟ᱾ ᱟᱨ ᱚᱱᱟ ᱵᱷᱚᱨ ᱚᱠᱟᱴᱟᱜ ᱤᱥᱚᱨ ᱵᱟᱵᱟ ᱚᱱᱟ ᱠᱚ ᱫᱤᱥᱚᱢ ᱨᱮ ᱵᱷᱚᱨᱟᱜ ᱠᱚ, ᱚᱱᱟ ᱵᱷᱚᱨ ᱫᱚ ᱟᱞᱮ ᱦᱚᱸᱭ ᱮᱢᱟᱜ ᱞᱮᱭᱟ᱾ ᱮᱱᱛᱮᱫ ᱟᱞᱮᱨᱮᱱ ᱦᱟᱯᱲᱟᱢ ᱠᱚ ᱤᱥᱚᱨ ᱞᱟᱹᱜᱤᱫ ᱠᱚ ᱠᱩᱲᱯᱟᱲ ᱞᱮᱫᱟ᱾ ᱟᱫᱚ ᱤᱧ ᱫᱚ ᱱᱚᱣᱟ ᱜᱮ ᱱᱤᱛᱚᱜ ᱞᱟᱹᱭ ᱵᱚᱱ ᱥᱟᱱᱟᱭᱮᱫᱤᱧ ᱠᱟᱱᱟ, ᱚᱠᱚᱭ ᱱᱚᱣᱟ ᱯᱤᱲᱦᱤ ᱨᱮ ᱢᱮᱱᱟᱜ ᱵᱚᱱ, ᱱᱚᱣᱟ ᱡᱩᱜᱽ ᱨᱮ ᱢᱮᱱᱟᱜ ᱵᱚᱱ, ᱫᱮᱞᱟ ᱵᱚᱱ ᱡᱮᱢᱚᱱ ᱟᱵᱚ ᱛᱤᱱᱟᱹᱜ ᱦᱚᱲ ᱚᱱᱟ ᱵᱚᱱᱫᱚᱵᱚᱥ ᱨᱮᱵᱚᱱ ᱥᱮᱞᱮᱫ ᱟᱠᱟᱱ, ᱵᱚᱱᱫᱚᱵᱚᱥ ᱨᱮᱵᱚᱱ ᱵᱚᱞᱚ ᱟᱠᱟᱱ, ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱣ ᱦᱚᱛᱮ ᱛᱮ ᱚᱱᱟ ᱵᱚᱱᱫᱚᱵᱚᱥ ᱡᱤᱵᱚᱱ ᱵᱚᱱ ᱡᱚᱜᱟᱣ ᱫᱚᱦᱚᱭ, ᱚᱱᱟ ᱵᱚᱱᱫᱚᱵᱚᱥ ᱡᱤᱵᱚᱱ ᱵᱚᱱ ᱵᱮᱱᱟᱣ ᱫᱚᱦᱚᱭ᱾ ᱟᱨ ᱛᱤᱱᱟᱹᱜ ᱦᱚᱲ ᱱᱚᱣᱟ ᱵᱚᱱᱫᱚᱵᱚᱥ ᱨᱮ ᱥᱮᱞᱮᱫ ᱵᱟᱹᱱᱩᱜ ᱠᱚ, ᱡᱮᱢᱚᱱ ᱟᱵᱚ ᱩᱱᱠᱩ ᱵᱚᱱ ᱞᱟᱹᱭ ᱠᱚ ᱡᱮ ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱣ ᱦᱚᱛᱮ ᱛᱮ ᱛᱤᱱᱟᱹᱜ ᱢᱟᱨᱟᱝ ᱵᱷᱚᱨ, ᱛᱤᱱᱟᱹᱜ ᱢᱟᱨᱟᱝ ᱨᱩᱠᱷᱤᱭᱟᱹ ᱢᱤᱫᱴᱮᱱ ᱦᱚᱲ ᱮ ᱧᱟᱢ ᱫᱟᱲᱮᱭᱟᱜᱼᱟ ᱢᱮᱱᱛᱮ᱾ ᱟᱨ ᱥᱩᱥᱛᱚ ᱨᱮᱭᱟᱜ ᱱᱚᱣᱟ ᱠᱚ ᱠᱟᱛᱷᱟ ᱚᱠᱟᱧ ᱞᱟᱹᱭ ᱟᱠᱟᱫ ᱯᱮ, ᱚᱱᱟ ᱞᱟᱹᱭ ᱠᱚ ᱛᱟᱵᱚᱱ ᱯᱮ᱾ ᱟᱨ ᱤᱧ ᱯᱟᱹᱛᱭᱟᱹᱜ ᱠᱟᱱᱟ, ᱟᱵᱚ ᱫᱚᱵᱚᱱ ᱠᱚᱭ ᱫᱟ, ᱥᱮᱛᱟᱜ 7 ᱵᱟᱡᱮ 4MS ᱠᱚᱭ ᱡᱚᱝ ᱵᱚᱱ ᱠᱚᱭ ᱡᱚᱝ ᱠᱟᱱᱟ, ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱨᱮ ᱞᱟᱹᱜᱤᱫ ᱟᱵᱚ ᱫᱚᱵᱚᱱ ᱠᱚᱭ ᱡᱚᱝ ᱠᱟᱱᱟ᱾ ᱥᱩᱥᱛᱚ ᱨᱮᱭᱟᱜ ᱠᱟᱛᱷᱟ ᱦᱳᱯ ᱯᱷᱚᱨ ᱥᱟᱱᱛᱟᱞ ᱪᱮᱱᱮᱞ ᱦᱚᱛᱮ ᱛᱮᱵᱚᱱ ᱞᱟᱹᱭ ᱠᱚ ᱠᱟᱱᱟ, ᱫᱮᱞᱟ ᱱᱚᱣᱟ ᱠᱚ ᱠᱩᱨᱩᱢᱩᱴᱩ, ᱚᱠᱟᱴᱟᱜ ᱵᱚᱱ ᱠᱩᱨᱩᱢᱩᱴᱩ ᱟᱠᱟᱫ, ᱱᱚᱣᱟ ᱫᱚ ᱟᱵᱚᱣᱟᱜ ᱵᱮᱠᱛᱤᱜᱚᱛ ᱡᱤᱭᱚᱱ ᱨᱮ, ᱟᱵᱚᱣᱟᱜ ᱢᱟᱱᱰᱤᱨ ᱨᱮ, ᱡᱚᱛᱚ ᱡᱟᱭᱜᱟ ᱨᱮ ᱟᱵᱚ ᱱᱚᱣᱟ ᱠᱩᱨᱩᱢᱩᱴᱩ ᱨᱮᱵᱚᱱ ᱞᱟᱦᱟ ᱤᱫᱤᱜ ᱢᱟ᱾ ᱟᱨ ᱟᱵᱚᱣᱟᱜ ᱠᱩᱨᱩᱢᱩᱴᱩ ᱧᱮᱞᱛᱮ, ᱟᱵᱚᱣᱟᱜ ᱠᱚᱭ ᱡᱚᱝ ᱟᱸᱡᱚᱢ ᱛᱮ, ᱟᱵᱚᱣᱟᱜ ᱯᱟᱹᱛᱭᱟᱹᱨ ᱟᱨ ᱦᱩᱠᱩᱢ ᱵᱟᱛᱟᱣ ᱡᱤᱭᱚᱱ ᱧᱮᱞᱛᱮ ᱤᱥᱚᱨ ᱵᱟᱵᱟ ᱫᱚ ᱡᱟᱹᱨᱩᱲ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱮ ᱮᱢᱟ ᱵᱚᱱᱟ᱾ ᱦᱟᱞᱮᱞᱩᱭᱟ᱾ ᱤᱥᱚᱨ ᱵᱟᱵᱟ ᱟᱵᱚ ᱡᱷᱚᱛᱚ ᱠᱚ ᱜᱚᱲᱚ ᱟᱨᱮ ᱵᱷᱚᱨ ᱟᱵᱚᱱ ᱢᱟ᱾ ᱫᱮᱞᱟ ᱵᱚᱱ ᱠᱚᱭ ᱡᱚᱝᱟ᱾ ᱫᱟᱭᱟ ᱟᱨ ᱫᱩᱞᱟᱹᱲ ᱛᱮ ᱯᱮᱨᱮᱡ ᱥᱤᱢᱟᱹ ᱨᱮᱱ ᱢᱮᱱᱟᱢ ᱵᱟᱵᱟ, ᱟᱹᱰᱤ ᱛᱮᱫ ᱞᱮ ᱥᱟᱨᱦᱟᱣ ᱢᱮ ᱠᱟᱱᱟ, ᱜᱩᱱ ᱢᱟᱱᱟᱣ ᱟᱞᱮ ᱡᱚᱦᱟᱨᱟᱢ ᱠᱟᱱᱟ ᱟᱢᱟᱜ ᱡᱚᱛᱚ ᱟᱥᱟᱢᱵᱷᱮᱲ ᱫᱟᱭᱟ ᱟᱨ ᱫᱩᱞᱟᱹᱲ ᱧᱩᱛᱩᱢ ᱛᱮ᱾ ᱮᱱᱛᱮᱫ ᱟᱢ ᱫᱚᱢ ᱫᱩᱞᱟᱹᱲ ᱠᱟᱜ ᱞᱮᱭᱟ ᱟᱞᱮ ᱦᱚᱲ ᱡᱟᱹᱛ ᱠᱚ, ᱟᱨ ᱚᱱᱟ ᱤᱭᱟᱹ ᱛᱮᱜᱮ ᱟᱢ ᱫᱚ ᱱᱚᱝᱠᱟᱱᱟᱜ ᱠᱟᱛᱷᱟ ᱠᱚ ᱟᱞᱮ ᱠᱚ ᱛᱟᱞᱟᱨᱮ ᱮᱢ ᱥᱚᱫᱚᱨᱮᱫ ᱠᱟᱱᱟ, ᱱᱚᱝᱠᱟᱱᱟᱜ ᱠᱟᱛᱷᱟ ᱠᱚ ᱟᱞᱮᱢ ᱵᱩᱡᱷᱟᱹᱣ ᱦᱚᱪᱚᱭᱮᱫ ᱞᱮ ᱠᱟᱱᱟ, ᱱᱚᱝᱠᱟᱱᱟᱜ ᱠᱟᱛᱷᱟ ᱠᱚ ᱦᱚᱛᱮᱛᱮ ᱟᱞᱮ ᱫᱚᱢ ᱩᱥᱠᱩᱨᱮᱫ ᱞᱮ ᱠᱟᱱᱟ, ᱟᱞᱮᱭᱟᱜ ᱯᱟᱹᱛᱭᱟᱹᱣ ᱠᱚᱢ ᱦᱟᱨᱟᱭᱮᱫ ᱛᱟᱞᱮᱭᱟ᱾ ᱟᱞᱮ ᱞᱮ ᱠᱚᱭᱮᱜ ᱠᱟᱱᱟ, ᱱᱚᱝᱠᱟᱱᱟᱜ ᱠᱟᱛᱷᱟ ᱟᱸᱡᱚᱢ ᱛᱮ ᱟᱢ ᱫᱚ ᱢᱤᱫᱴᱮᱱ ᱡᱤᱣᱮᱫ ᱟᱥᱮᱢ ᱚᱢᱚᱱ ᱮᱫᱟ ᱟᱞᱮᱭᱟᱜ ᱚᱱᱛᱚᱨ ᱨᱮ᱾ ᱟᱞᱮ ᱞᱮ ᱠᱚᱭᱮᱜ ᱠᱟᱱᱟ, ᱮ ᱥᱚᱱᱚ ᱥᱚᱵᱟ, ᱛᱤᱱᱟᱹᱜ ᱦᱚᱲ ᱱᱚᱣᱟ ᱵᱚᱱᱫᱚᱵᱚᱥ ᱵᱷᱚᱨ ᱨᱮ ᱥᱮᱞᱮᱫ ᱵᱟᱹᱱᱩᱜ ᱠᱚ, ᱟᱢ ᱜᱮ ᱩᱱᱠᱩ ᱨᱮᱢ ᱫᱟᱭᱟᱜᱼᱟ, ᱩᱱᱠᱩᱣᱟᱜ ᱠᱟᱹᱭ ᱜᱷᱟᱹᱴ ᱠᱚᱢ ᱤᱠᱟᱹ ᱠᱟᱛᱟ ᱠᱚᱣᱟ, ᱩᱱᱠᱩᱣᱟᱜ ᱚᱱᱛᱚᱨ ᱢᱮᱫ ᱠᱚᱢ ᱡᱷᱤᱡ ᱠᱟᱛᱟ ᱠᱚᱣᱟ, ᱡᱮᱢᱚᱱ ᱯᱨᱚᱵᱷᱩ ᱡᱤᱥᱩ ᱢᱟᱹᱥᱤ ᱥᱟᱹᱨᱤ ᱤᱥᱚᱨ ᱵᱟᱵᱟᱧᱪᱟᱣᱤᱡ ᱢᱮᱱ ᱠᱟᱛᱮ ᱠᱚ ᱩᱨᱩᱢᱮ, ᱩᱱᱤ ᱨᱮᱠᱚ ᱯᱟᱹᱛᱭᱟᱹᱣ, ᱟᱨ ᱯᱟᱹᱛᱭᱟᱹᱣ ᱦᱚᱛᱮᱛᱮ ᱡᱮᱢᱚᱱ ᱚᱱᱟ ᱵᱚᱱᱫᱚᱵᱚᱥ ᱵᱷᱚᱨ ᱨᱮ ᱩᱱᱠᱩ ᱦᱚᱸᱠᱚ ᱵᱚᱞᱚᱜ᱾ ᱟᱞᱮ ᱞᱮ ᱠᱚᱭᱮᱜ ᱠᱟᱱᱟ, ᱛᱤᱱᱟᱹᱜ ᱵᱚᱱᱫᱚᱵᱚᱥ ᱵᱷᱚᱨ ᱨᱮᱞᱮ ᱵᱚᱞᱚ ᱠᱟᱱᱟ, ᱟᱞᱮ ᱡᱮᱢᱚᱱ ᱚᱱᱟ ᱵᱚᱱᱫᱚᱵᱚᱥ ᱵᱷᱚᱨ ᱨᱮ ᱵᱮᱱᱟᱣ ᱟᱠᱟᱱ ᱡᱮᱢᱚᱱ ᱞᱮ ᱛᱟᱦᱮᱱ, ᱚᱱᱟ ᱵᱚᱱᱫᱚᱵᱚᱥ ᱵᱷᱚᱨ ᱡᱮᱢᱚᱱ ᱞᱮ ᱡᱚᱜᱟᱣ ᱫᱚᱦᱚ ᱫᱟᱲᱮᱭᱟᱜ᱾ ᱟᱢ ᱨᱮ ᱯᱟᱹᱛᱭᱟᱹᱣ ᱦᱚᱛᱮᱛᱮ ᱪᱮᱫ ᱞᱮᱠᱟ ᱟᱵᱨᱟᱦᱟᱢᱮ ᱯᱟᱹᱛᱭᱟᱹᱣᱮᱱ, ᱚᱱᱠᱟᱱᱟᱜ ᱯᱟᱹᱛᱭᱟᱹᱣ ᱟᱞᱮᱭᱟᱜ ᱚᱱᱛᱚᱨ ᱨᱮᱢ ᱮᱢᱟ ᱞᱮᱭᱟ᱾ ᱪᱮᱫ ᱞᱮᱠᱟ ᱩᱱᱤ ᱟᱢᱟᱜ ᱦᱩᱠᱩᱢᱮ ᱵᱟᱛᱟᱣ ᱠᱮᱫ, ᱚᱱᱠᱟ ᱜᱮ ᱟᱢᱟᱜ ᱦᱩᱠᱩᱢ ᱵᱟᱛᱟᱣ ᱡᱤᱭᱚᱱ ᱮᱢ ᱮᱢᱟ ᱞᱮᱭᱟ᱾ ᱪᱮᱫ ᱞᱮᱠᱟ ᱩᱱᱤ ᱫᱚ ᱟᱢᱟᱜ ᱥᱚᱱᱚᱛ ᱥᱟᱱᱟ ᱡᱚᱝᱟᱜ ᱥᱚᱸᱜᱮ, ᱩᱱᱤᱭᱟᱜ ᱥᱟᱱᱟ ᱡᱚᱝᱟᱜ ᱯᱟᱱᱛᱮᱜ ᱠᱟᱱ ᱛᱟᱦᱮᱸ ᱠᱟᱱ, ᱚᱱᱠᱟᱱᱟᱜ ᱥᱟᱱᱟ ᱡᱚᱝᱟᱜ ᱟᱢ ᱜᱮᱢ ᱮᱢᱟ ᱞᱮᱭᱟ᱾ ᱟᱨ ᱡᱚᱛᱚ ᱞᱮᱠᱟᱱᱟᱜ ᱵᱟᱹᱲᱤᱡᱟᱜ ᱠᱚ, ᱡᱚᱛᱚ ᱞᱮᱠᱟᱱᱟᱜ ᱚᱱᱟ ᱟᱢᱟᱜ ᱵᱷᱚᱨ ᱠᱷᱚᱱ ᱚᱠᱟ ᱟᱞᱮ ᱥᱟᱺᱜᱤᱧᱮᱫ ᱞᱮ, ᱚᱱᱟ ᱡᱚᱛᱚ ᱞᱮᱠᱟᱱᱟᱜ ᱥᱚᱭᱛᱟᱱᱟᱜ ᱵᱟᱹᱲᱤᱡ ᱯᱷᱚᱨᱯᱷᱚᱸᱫᱤ ᱠᱚ ᱟᱞᱮᱭᱟᱜ ᱡᱤᱭᱚᱱ ᱠᱷᱚᱱ, ᱟᱞᱮᱭᱟᱜ ᱢᱟᱺᱰᱤᱨ ᱠᱷᱚᱱ, ᱟᱞᱮᱭᱟᱜ ᱜᱷᱟᱨᱚᱸᱡᱽ ᱠᱷᱚᱱ, ᱟᱞᱮᱭᱟᱜ ᱥᱚᱢᱟᱡᱽ ᱠᱷᱚᱱ ᱟᱢ ᱜᱮᱢ ᱥᱟᱺᱜᱤᱧᱟ᱾ ᱡᱚᱛᱚ ᱞᱮᱠᱟᱱᱟᱜ ᱥᱚᱭᱛᱟᱱᱟᱜ ᱛᱚᱱᱚᱞ, ᱡᱚᱛᱚ ᱞᱮᱠᱟᱱᱟᱜ ᱥᱚᱭᱛᱟᱱᱟᱜ ᱯᱷᱚᱨᱯᱷᱚᱸᱫᱤ ᱟᱢ ᱜᱮ ᱟᱞᱮᱭᱟᱜ ᱥᱚᱢᱟᱡᱽ ᱠᱷᱚᱱ, ᱮ ᱯᱨᱚᱵᱷᱩ ᱡᱤᱥᱩ ᱢᱟᱹᱥᱤᱢ ᱚᱪᱚᱜ ᱢᱟᱨᱟᱣᱟ, ᱡᱮᱢᱚᱱ ᱟᱞᱮ ᱡᱚᱛᱚ ᱠᱚ ᱡᱮᱢᱚᱱ ᱯᱨᱚᱵᱷᱩ ᱡᱤᱥᱩ ᱢᱟᱹᱥᱤ ᱞᱮ ᱵᱟᱰᱟᱭ ᱟᱨ ᱩᱱᱤ ᱨᱮ ᱯᱟᱹᱛᱭᱟᱹᱣ ᱦᱚᱛᱮᱛᱮ ᱡᱮᱢᱚᱱ ᱟᱵᱨᱟᱦᱟᱢᱟᱜ ᱵᱷᱚᱨ ᱞᱮ ᱦᱟᱢᱮᱴ ᱡᱚᱝᱟ᱾ ᱟᱨ ᱚᱱᱠᱟ ᱞᱮᱠᱟᱛᱮ ᱡᱮᱢᱚᱱ ᱟᱨ ᱫᱚ ᱟᱞᱮ ᱫᱚ ᱢᱤᱫᱴᱮᱱ ᱱᱟᱪᱟᱨ ᱡᱤᱭᱚᱱ ᱫᱚ ᱵᱟᱝ, ᱵᱤᱪᱠᱚᱢ ᱵᱷᱚᱨ ᱛᱮ ᱯᱮᱨᱮᱡ ᱡᱤᱭᱚᱱ ᱞᱮ ᱧᱟᱢ ᱫᱟᱲᱮᱭᱟᱜ᱾ ᱟᱨ ᱫᱚ ᱚᱠᱚᱭ ᱜᱮ ᱡᱮᱢᱚᱱ ᱟᱞᱚ ᱠᱚ ᱯᱚᱥᱲᱟ ᱫᱟᱲᱮᱭᱟᱞᱮ᱾ ᱵᱤᱪᱠᱚᱢ ᱟᱢᱟᱜ ᱥᱟᱹᱦᱟᱹᱭ, ᱟᱢᱟᱜ ᱵᱷᱚᱨ ᱟᱞᱮ ᱥᱟᱶᱛᱮ ᱡᱮᱢᱚᱱ ᱡᱟᱣᱜᱮ ᱛᱟᱦᱮᱱ ᱢᱟ᱾ ᱟᱢᱟᱜ ᱫᱟᱲᱮ ᱨᱮᱱᱟᱜ ᱛᱤᱨᱮ ᱟᱞᱮ ᱦᱚᱲ ᱡᱟᱹᱛ ᱠᱚ ᱡᱷᱚᱛᱚ ᱠᱚ ᱪᱤᱢᱟᱹᱭᱮᱫ ᱞᱮᱭᱟ᱾ ᱟᱞᱮ ᱛᱤᱱᱟᱹᱜ ᱥᱚᱥᱛᱚ ᱨᱮᱭᱟᱜ ᱠᱟᱛᱷᱟ ᱛᱮᱦᱮᱧ ᱞᱮ ᱟᱸᱡᱚᱢ ᱟᱠᱟᱫ, ᱟᱞᱮ ᱡᱷᱚᱛᱚ ᱠᱚᱨᱮ ᱱᱚᱝᱠᱟᱱᱟᱜ ᱯᱟᱹᱛᱭᱟᱹᱣ ᱟᱢᱜᱮᱢ ᱮᱢᱟ ᱞᱮᱭᱟ, ᱱᱚᱝᱠᱟᱱᱟᱜ ᱦᱩᱠᱩᱢ ᱵᱟᱛᱟᱣ ᱡᱤᱭᱚᱱ ᱟᱢᱜᱮᱢ ᱮᱢᱟ ᱞᱮᱭᱟ, ᱚᱠᱟᱴᱟᱜ ᱟᱵᱨᱟᱦᱟᱢ ᱮᱢᱟᱫᱮ ᱛᱟᱦᱮᱸ ᱠᱟᱱ᱾ ᱡᱮᱢᱚᱱ ᱚᱱᱟ ᱡᱷᱚᱛᱚ ᱵᱚᱱᱫᱚᱵᱚᱥ ᱨᱮᱭᱟᱜ ᱵᱷᱚᱨ ᱡᱮᱢᱚᱱ ᱟᱞᱮᱭᱟᱜ ᱡᱤᱭᱚᱱ ᱨᱮ ᱛᱟᱦᱮᱸ ᱠᱟᱱ ᱛᱟᱦᱮᱸᱱ ᱟᱨ ᱦᱤᱡᱩᱜ ᱠᱟᱱ ᱯᱤᱲᱦᱤ ᱨᱮᱦᱚᱸ ᱱᱚᱣᱟ ᱵᱷᱚᱨ ᱫᱚ ᱡᱮᱢᱚᱱ ᱪᱟᱞᱟᱣ ᱤᱫᱤᱜ ᱢᱟ᱾ ᱱᱚᱣᱟ ᱠᱚᱭ ᱡᱚᱝ ᱯᱨᱚᱵᱷᱩ ᱡᱤᱥᱩ ᱢᱟᱹᱥᱤ ᱧᱩᱛᱩᱢ ᱛᱮᱧ ᱠᱚᱭᱮᱜ ᱠᱟᱱᱟ, ᱟᱵᱵᱟ, ᱟᱢᱜᱮ ᱟᱸᱡᱚᱢ ᱟᱨ ᱟᱛᱟᱝ ᱠᱟᱹᱛᱤᱧ ᱢᱮ᱾ ᱟᱢᱮᱱ᱾ ᱛᱮᱜᱮ ᱡᱚᱛᱚ ᱠᱚ ᱡᱚᱦᱟᱨ᱾